ᱟᱹᱞᱤᱧᱟᱜ ᱡᱚᱱᱢᱚ ᱦᱚᱸ ᱮᱠᱪᱩᱭᱮᱞᱤ ᱵᱤᱨ ᱨᱮᱜᱮ ᱛᱟᱹᱞᱤᱧ ᱡᱚᱱᱢᱚ ᱟᱠᱟᱱᱟ, ᱚᱲᱟᱜ ᱨᱮᱫᱚ ᱵᱟᱹᱞᱤᱧ ᱡᱚᱱᱢᱚ ᱟᱠᱟᱱᱟ᱾ ᱮᱠᱫᱚᱢ᱾ ᱟᱨᱮ ᱜᱚᱢᱠᱮ, ᱵᱤᱨ ᱨᱮᱢᱟ ᱛᱟᱹᱨᱩᱵ ᱠᱚ, ᱵᱟᱱᱟ ᱠᱚ, ᱱᱩᱠᱩ ᱠᱚᱠᱚ ᱡᱚᱱᱢᱚᱜᱼᱟ᱾ ᱟᱵᱮᱱ ᱫᱚ ᱚᱠᱟ ᱞᱮᱠᱟᱨᱮ ᱵᱤᱨ ᱫᱚᱵᱮᱱ ᱡᱚᱱᱢᱚᱭᱮᱱᱟ? ᱚᱱᱠᱟ ᱜᱮ ᱦᱟᱸᱜ ᱠᱟᱹᱦᱱᱤ ᱢᱮᱱᱟᱜᱼᱟ ᱟᱨᱠᱤ᱾ ᱦᱚᱸᱜᱼᱚ ᱱᱟ ᱢᱤᱫᱴᱮᱱ ᱟᱹᱰᱤ ᱢᱟᱨᱟᱝ ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱᱮ ᱥᱩᱛᱩᱜ ᱟᱹᱜᱩ ᱠᱮᱫ ᱵᱚᱱᱟ, ᱢᱮᱱᱫᱚ ᱡᱷᱟᱲᱜᱨᱟᱢ ᱡᱮᱞᱟ ᱨᱮᱱᱟᱜ ᱵᱮᱞᱯᱟᱦᱟᱲᱤ ᱛᱷᱟᱱᱟ, ᱵᱮᱞᱯᱟᱦᱟᱲᱤ ᱚᱧᱪᱚᱞ ᱨᱮᱱᱟᱜ ᱜᱮ ᱜᱷᱟᱜᱽᱨᱟ ᱟᱛᱳ ᱡᱟᱯᱟᱜ ᱨᱮ ᱢᱤᱫ ᱣᱟᱴᱟᱨ ᱯᱷᱚᱞᱥ ᱢᱮᱱᱟᱜᱼᱟ, ᱢᱮᱱᱫᱚ ᱡᱚᱞᱚᱯᱨᱚᱯᱟᱛ ᱢᱮᱱᱟᱜᱼᱟ᱾ ᱛᱚ ᱚᱱᱟ ᱡᱚᱞᱚᱯᱨᱚᱯᱟᱛ ᱢᱮᱱᱫᱚ ᱢᱤᱫ ᱴᱩᱨᱤᱥᱴ ᱮᱨᱤᱭᱟ ᱥᱮ ᱴᱩᱨᱤᱥᱴ ᱥᱯᱚᱴ ᱞᱮᱠᱟ ᱱᱤᱛᱚᱜ ᱵᱮᱱᱟᱣ ᱥᱟᱹᱛ ᱟᱠᱟᱱᱟ᱾ ᱟᱹᱰᱤ ᱥᱮᱫᱟᱭ ᱡᱩᱜᱽ ᱠᱷᱚᱱ ᱜᱮ ᱱᱚᱰᱮ ᱴᱩᱨᱤᱥᱴ ᱠᱚ ᱦᱤᱡᱩᱜᱼᱟ ᱟᱨ ᱟᱹᱰᱤ ᱱᱟᱭᱛᱮ ᱱᱟᱯᱟᱭ ᱛᱮ ᱱᱚᱰᱮ ᱦᱮᱡ ᱠᱟᱛᱮ ᱠᱚ ᱨᱩᱣᱟᱹᱲ ᱥᱮᱱᱚᱜᱼᱟ᱾ ᱛᱚ ᱱᱚᱰᱮ ᱟᱭᱢᱟ ᱜᱟᱱ ᱱᱟᱱᱟ ᱦᱩᱱᱟᱹᱨ ᱟᱵᱚ ᱟᱹᱫᱤᱵᱟᱹᱥᱤ ᱠᱚᱜᱮ, ᱟᱵᱚ ᱥᱟᱱᱛᱟᱲ ᱵᱚᱭᱦᱟ ᱠᱚᱜᱮ ᱱᱚᱰᱮ ᱠᱚ ᱫᱚᱠᱟᱱ ᱟᱠᱟᱜᱼᱟ᱾ ᱢᱮᱱᱠᱷᱟᱱ ᱨᱤᱥᱮᱱᱴ ᱱᱚᱰᱮ ᱢᱤᱫ ᱥᱳᱥᱟᱞ ᱢᱤᱰᱤᱭᱟ ᱨᱮ ᱜᱩᱨᱞᱟᱹᱜ ᱠᱟᱱᱟ, ᱢᱮᱱᱫᱚ ᱟᱱᱚᱱᱫᱚ ᱵᱟᱡᱟᱨ ᱯᱚᱛᱨᱤᱠᱟ ᱠᱷᱚᱱ ᱮᱦᱚᱵ ᱠᱟᱛᱮ ᱟᱵᱚ ᱡᱟᱦᱟᱸ ᱯᱷᱳᱱ ᱠᱚᱨᱮ ᱦᱚᱸᱵᱚᱱ ᱧᱮᱞ ᱫᱟᱲᱮᱭᱟᱜᱼᱟ, ᱡᱟᱦᱟᱸ ᱱᱚᱰᱮ ᱟᱹᱫᱤᱵᱟᱹᱥᱤ ᱵᱚᱭᱦᱟ ᱜᱮ, ᱟᱵᱚ ᱥᱟᱱᱛᱟᱲ ᱵᱚᱭᱦᱟ ᱜᱮ ᱱᱚᱰᱮ ᱢᱤᱫ ᱫᱚᱠᱟᱱ ᱟᱠᱟᱜᱼᱟᱭ, ᱡᱟᱦᱟᱸ ᱫᱚᱭ ᱧᱩᱛᱩᱢ ᱠᱟᱜᱼᱟ ᱡᱚᱝᱞᱤ ᱯᱷᱩᱰ᱾ ᱡᱟᱦᱟᱸ ᱵᱚᱱ ᱵᱟᱲᱟᱭᱟ ᱡᱚᱝᱞᱤ ᱢᱮᱱᱛᱮ ᱚᱠᱚᱭ ᱠᱚ ᱢᱮᱛᱟ ᱠᱚᱣᱟ? ᱡᱟᱦᱟᱸᱭ ᱫᱚ ᱵᱤᱨ ᱨᱮᱠᱚ ᱛᱟᱦᱮᱱᱟ, ᱡᱟᱦᱟᱸᱭ ᱫᱚ ᱥᱮᱫᱟᱭ ᱨᱟᱯᱟᱜ ᱠᱟᱛᱮ ᱡᱟᱦᱟᱸᱭ ᱡᱤᱞ ᱠᱚ ᱡᱚᱢᱮᱫ ᱛᱟᱦᱮᱸ ᱠᱟᱱᱟ, ᱤᱥᱤᱱ ᱵᱟᱥᱟᱝ ᱴᱷᱤᱠ ᱴᱷᱟᱠ ᱵᱟᱠᱚ ᱵᱟᱲᱟᱭ ᱠᱟᱱ ᱛᱟᱦᱮᱸ ᱠᱟᱱᱟ, ᱡᱟᱦᱟᱸ ᱫᱚ ᱥᱚᱵᱷᱭᱚ ᱡᱚᱜᱚᱛ ᱨᱮ ᱟᱹᱣᱨᱤ ᱠᱚ ᱦᱤᱡᱩᱜᱼᱟ᱾ ᱢᱮᱱᱫᱚ ᱡᱚᱝᱜᱚᱞ ᱠᱚᱨᱮ ᱜᱮ ᱡᱤᱵᱽ ᱡᱤᱭᱟᱹᱞᱤ ᱠᱚ, ᱱᱩᱠᱩ ᱠᱚ ᱥᱮᱸᱫᱽᱨᱟ ᱠᱟᱛᱮᱫ ᱜᱮ ᱟᱠᱚᱣᱟᱜ ᱡᱤᱵᱤᱠᱟ ᱱᱤᱨᱵᱟᱦᱚᱜ ᱠᱟᱱ ᱛᱟᱦᱮᱸ ᱠᱟᱱᱟ᱾ ᱢᱮᱱᱠᱷᱟᱱ ᱱᱤᱛᱚᱜᱟᱜ ᱥᱚᱢᱚᱭ ᱨᱮ ᱡᱟᱦᱟᱸ ᱱᱤᱛᱚᱜ ᱤᱭᱩᱱᱤᱠ ᱢᱤᱫᱴᱮᱱ ᱡᱟᱦᱟᱸ ᱧᱩᱛᱩᱢ ᱦᱮᱡ ᱟᱠᱟᱱᱟ, ᱡᱟᱦᱟᱸ ᱫᱚ ᱡᱚᱝᱞᱤ ᱯᱷᱩᱰ ᱧᱩᱛᱩᱢ ᱛᱮ ᱱᱚᱰᱮ ᱢᱤᱫ ᱱᱩᱭ ᱵᱚᱭᱦᱟᱭ ᱫᱚᱦᱚ ᱟᱠᱟᱜᱼᱟ᱾ ᱢᱮᱱᱠᱷᱟᱱ ᱱᱤᱛᱚᱜᱟᱜ ᱡᱟᱦᱟᱸ ᱥᱚᱢᱚᱥᱥᱟ, ᱟᱡ ᱡᱟᱦᱟᱸ ᱠᱷᱟᱹᱛᱤᱨ ᱥᱟᱶᱛᱟ ᱮᱵᱷᱮᱱ ᱦᱚᱦᱚ ᱠᱟᱣᱫᱮᱭᱟ, ᱱᱚᱣᱟ ᱠᱟᱹᱴᱤᱡ ᱵᱚᱱ ᱟᱸᱡᱚᱢ ᱛᱟᱭᱟ ᱟᱭᱟᱜ ᱢᱚᱪᱟ ᱠᱷᱚᱱ ᱜᱮ᱾ ᱟᱨ ᱛᱮᱦᱮᱧ ᱡᱟᱦᱟᱸ ᱱᱚᱰᱮ ᱞᱤᱧ ᱦᱮᱡ ᱟᱠᱟᱱ, ᱢᱮᱱᱫᱚ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱡᱮᱞᱟ ᱨᱮᱱᱟᱜ ᱵᱮᱞᱯᱟᱦᱟᱲᱤ ᱛᱷᱟᱱᱟ, ᱵᱮᱞᱯᱟᱦᱟᱲᱤ ᱚᱧᱪᱚᱞ ᱨᱮᱱᱟᱜ ᱜᱮ ᱱᱚᱣᱟ ᱜᱷᱟᱜᱽᱨᱟ ᱡᱟᱦᱟᱸ ᱟᱛᱳ ᱠᱟᱱᱟ, ᱱᱚᱰᱮ ᱡᱟᱦᱟᱸ ᱣᱟᱴᱟᱨ ᱯᱷᱚᱞᱥ ᱢᱮᱱᱟᱜᱼᱟ, ᱡᱟᱦᱟᱸ ᱱᱚᱣᱟ ᱴᱩᱨᱤᱥᱴ ᱥᱯᱚᱴ ᱢᱮᱱᱟᱜᱼᱟ, ᱱᱚᱰᱮ ᱠᱟᱹᱴᱤᱡ ᱵᱚᱱ ᱫᱮᱠᱷᱟᱣ ᱟᱵᱚᱱᱟ ᱥᱟᱱᱟᱢ ᱫᱤᱥᱚᱢ ᱦᱚᱲ ᱠᱚ᱾ ᱛᱚ ᱴᱷᱤᱠ ᱜᱮᱭᱟ, ᱫᱮᱞᱟ ᱱᱩᱭ ᱵᱚᱭᱦᱟ ᱥᱟᱞᱟᱜ ᱠᱟᱹᱴᱤᱡ ᱵᱚᱱ ᱨᱚᱯᱚᱲᱟ, ᱟᱭᱟᱜ ᱢᱚᱪᱟ ᱟᱲᱟᱝ ᱛᱮ ᱪᱮᱫ ᱞᱮᱠᱟᱱ ᱠᱟᱛᱷᱟᱭ ᱞᱟᱹᱭ ᱥᱟᱸᱜᱮ ᱟᱵᱚᱱ ᱠᱟᱱᱟ, ᱟᱨ ᱱᱚᱣᱟ ᱵᱤᱥᱚᱭ ᱨᱮ ᱢᱤᱫᱴᱮᱱ ᱥᱳᱥᱟᱞ ᱢᱤᱰᱤᱭᱟ ᱨᱮ ᱜᱩᱨᱞᱟᱹᱜ ᱠᱟᱱ, ᱠᱟᱢᱥᱟᱜ ᱠᱟᱱ, ᱢᱟᱸᱰᱨᱟᱜ ᱠᱟᱱ, ᱢᱮᱱᱫᱚ ᱱᱚᱣᱟ ᱡᱚᱝᱞᱤ ᱯᱷᱩᱰ ᱧᱩᱛᱩᱢ ᱤᱫᱤ ᱠᱟᱛᱮᱫ, ᱱᱚᱣᱟ ᱧᱩᱱᱩᱢ ᱤᱫᱤ ᱠᱟᱛᱮᱫ ᱫᱤᱥᱚᱢ ᱦᱚᱲ ᱪᱮᱫ ᱠᱚ ᱢᱮᱱᱮᱫᱼᱟ, ᱱᱚᱣᱟ ᱠᱟᱹᱴᱤᱡ ᱵᱚᱱ ᱟᱸᱡᱚᱢ ᱥᱟᱸᱜᱮᱭᱟ᱾ ᱱᱚᱰᱮ ᱦᱟᱸᱜ ᱵᱚᱱ ᱧᱮᱞᱮᱫᱼᱟ ᱡᱟᱦᱟᱸ ᱫᱚ ᱵᱚᱢᱵᱩ ᱪᱤᱠᱮᱱ ᱢᱮᱱᱟᱜᱼᱟ, ᱢᱮᱱᱫᱚ ᱡᱟᱦᱟᱸ ᱫᱚ ᱦᱟᱸᱜ ᱢᱟᱫ ᱨᱮᱱᱟᱜ ᱠᱩᱴᱨᱟᱹ ᱢᱮᱱᱟᱜᱼᱟ᱾ ᱛᱚ ᱚᱱᱟ ᱵᱷᱤᱛᱤᱨ ᱨᱮ ᱦᱟᱸᱜ ᱡᱤᱞ ᱠᱚᱭ ᱥᱟᱸᱵᱟᱣᱟ ᱟᱨ ᱡᱤᱞ ᱠᱚ ᱥᱟᱸᱵᱟᱣ ᱠᱟᱛᱮᱫ ᱮ ᱤᱥᱤᱱᱟ, ᱟᱨ ᱚᱱᱟ ᱜᱮᱠᱚ ᱢᱮᱛᱟᱜ ᱠᱟᱱᱟ ᱡᱟᱦᱟᱸ ᱫᱚ ᱵᱚᱢᱵᱩ ᱪᱤᱠᱮᱱ᱾ ᱟᱨ ᱚᱱᱟ ᱥᱟᱶᱛᱮ ᱥᱟᱞ ᱪᱤᱠᱮᱱ, ᱥᱟᱞ ᱢᱟᱱᱮ ᱵᱚᱱ ᱵᱟᱲᱟᱭ ᱜᱮᱭᱟ ᱡᱟᱦᱟᱸ ᱟᱵᱚᱣᱟᱜ ᱥᱟᱨᱡᱚᱢ ᱥᱟᱠᱟᱢ ᱨᱮ ᱡᱟᱦᱟᱸ ᱡᱤᱞ ᱠᱚ ᱞᱟᱫ ᱛᱟᱵᱚᱱᱟ, ᱚᱱᱟ ᱠᱚᱜᱮ᱾ ᱱᱚᱰᱮ ᱦᱚᱸ ᱡᱟᱦᱟᱸ ᱫᱚᱭ ᱚᱞ ᱥᱟᱹᱛ ᱟᱠᱟᱫᱼᱟ, ᱠᱷᱚᱫᱟ ᱥᱟᱹᱛ ᱟᱠᱟᱫᱼᱟ, ᱡᱟᱦᱟᱸ ᱫᱚ ᱵᱚᱢᱵᱩ ᱵᱤᱨᱭᱟᱱᱤ ᱢᱮᱱᱛᱮ᱾ ᱛᱚ ᱴᱷᱤᱠ ᱜᱮᱭᱟ, ᱱᱚᱰᱮ ᱦᱟᱸᱜ ᱱᱤᱱᱟᱹᱜ ᱜᱟᱱ ᱟᱡ ᱟᱭᱴᱮᱢᱮ ᱵᱮᱱᱟᱣ ᱟᱠᱟᱫᱼᱟ, ᱢᱟᱱᱮ ᱟᱡ ᱮ ᱪᱮᱥᱴᱟ ᱟᱠᱟᱫᱼᱟ ᱡᱮ ᱟᱵᱚ ᱟᱹᱫᱤᱵᱟᱹᱥᱤ ᱠᱚᱣᱟᱜ, ᱢᱮᱱᱫᱚ ᱡᱟᱦᱟᱸᱭ ᱟᱹᱫᱤᱢ ᱡᱟᱹᱛᱤ ᱠᱚᱣᱟᱜ, ᱟᱹᱫ ᱵᱩᱱᱤᱭᱟᱹᱫᱤ ᱠᱚᱣᱟᱜ ᱡᱟᱦᱟᱸ ᱴᱨᱟᱰᱤᱥᱚᱱᱟᱞ ᱱᱚᱣᱟ ᱥᱟᱵ ᱫᱚᱦᱚ ᱞᱟᱹᱜᱤᱫ, ᱡᱟᱦᱟᱸᱭ ᱠᱚ ᱞᱟᱫ ᱡᱤᱞ, ᱨᱟᱯᱟᱜ ᱡᱤᱞ ᱡᱟᱦᱟᱸ ᱠᱚᱨᱮ ᱵᱟᱝ ᱧᱟᱢᱚᱜᱼᱟ ᱥᱚᱪᱚᱨᱟᱪᱚᱨ, ᱡᱟᱦᱟᱸ ᱛᱤᱱᱟᱹᱜ ᱟᱢ ᱢᱟᱨᱟᱝ ᱢᱟᱨᱟᱝ ᱱᱟᱜᱟᱨ ᱪᱟᱞᱟᱜ ᱢᱮ, ᱠᱳᱞᱠᱟᱛᱟ ᱪᱟᱞᱟᱜ ᱢᱮ, ᱢᱩᱢᱵᱟᱭ ᱪᱟᱞᱟᱜ ᱢᱮ, ᱪᱮᱱᱱᱟᱭ ᱪᱟᱞᱟᱜ ᱢᱮ, ᱢᱮᱱᱠᱷᱟᱱ ᱱᱩᱭ ᱱᱚᱣᱟ ᱡᱟᱭᱜᱟ ᱨᱮ ᱱᱩᱱᱟᱹᱜ ᱜᱟᱱ ᱡᱟᱦᱟᱸᱭ ᱴᱩᱨᱤᱥᱴ ᱠᱚ ᱦᱤᱡᱩᱜ ᱠᱟᱱᱟ, ᱱᱩᱠᱩ ᱠᱚᱣᱟᱜ ᱢᱚᱱᱳᱨᱚᱧᱡᱚᱱ ᱞᱟᱹᱜᱤᱫ ᱥᱮ ᱟᱠᱚ ᱠᱚ ᱴᱮᱥᱴ ᱫᱟᱲᱮᱭᱟᱜ ᱢᱟ, ᱱᱚᱣᱟ ᱞᱟᱹᱜᱤᱫ ᱱᱚᱰᱮ ᱟᱡ ᱮ ᱫᱚᱠᱟᱱ ᱥᱟᱹᱛ ᱟᱠᱟᱫᱼᱟ᱾ ᱛᱚ ᱱᱚᱰᱮ ᱵᱚᱱ ᱧᱮᱞᱮ ᱠᱟᱱᱟ ᱦᱟᱸᱜ, ᱱᱩᱭ ᱜᱚᱢᱠᱮ ᱦᱤᱡᱩᱜ ᱠᱟᱱᱟ, ᱡᱟᱦᱟᱸ ᱟᱹᱞᱤᱧᱮ ᱮᱢᱟᱞᱤᱧ ᱠᱟᱱᱟ, ᱚᱯᱷᱟᱨ ᱟᱹᱞᱤᱧ ᱠᱟᱱᱟ᱾ ᱟᱪᱪᱷᱟ ᱜᱚᱢᱠᱮ, ᱢᱟ ᱯᱳᱭᱞᱳ ᱨᱮ ᱡᱚᱦᱟᱨ᱾ ᱦᱮᱸ, ᱡᱚᱦᱟᱨ, ᱡᱚᱦᱟᱨ᱾ ᱟᱪᱪᱷᱟ, ᱢᱟᱥᱮ ᱟᱵᱮᱱᱟᱜ ᱩᱯᱨᱩᱢ? ᱟᱹᱞᱤᱧᱟᱜ ᱩᱯᱨᱩᱢ ᱫᱚ ᱦᱩᱭᱩᱜ ᱠᱟᱱᱟ ᱥᱩᱠᱞᱟᱞ ᱢᱟᱱᱰᱤ᱾ ᱦᱳᱭ᱾ ᱟᱨ ᱟᱛᱳ ᱫᱚ ᱱᱚᱰᱮ ᱛᱟᱹᱞᱤᱧ, ᱜᱷᱟᱜᱽᱨᱟ ᱨᱮ ᱛᱟᱹᱞᱤᱧ᱾ ᱟᱪᱪᱷᱟ᱾ ᱟᱨ ᱦᱚᱸᱜᱼᱚᱭ᱾ ᱮᱠᱫᱚᱢ, ᱮᱠᱫᱚᱢ, ᱮᱠᱫᱚᱢ᱾ ᱟᱫᱚ ᱱᱤᱛᱚᱜ ᱦᱟᱸᱜ ᱵᱚᱱ ᱧᱮᱞᱮ ᱠᱟᱱᱟ, ᱡᱟᱦᱟᱸ ᱱᱤᱛᱚᱜ ᱱᱩᱭ ᱵᱚᱭᱦᱟ ᱧᱮᱞᱚᱜ ᱠᱟᱱᱟ, ᱮᱠᱫᱚᱢ ᱟᱹᱫᱤᱵᱟᱹᱥᱤ ᱡᱟᱦᱟᱸᱭ ᱵᱤᱨ ᱨᱮ, ᱡᱚᱝᱜᱚᱞ ᱨᱮᱠᱚ ᱛᱟᱦᱮᱱᱟ, ᱢᱩᱠᱷᱟᱹᱱ ᱡᱟᱦᱟᱸ ᱠᱟᱱ ᱛᱟᱭᱟ, ᱩᱵ ᱨᱮᱱᱟᱜ ᱪᱷᱟᱴ, ᱟᱭᱟᱜ ᱡᱟᱦᱟᱸ ᱤᱭᱟᱹ ᱠᱚᱭ ᱫᱚᱦᱚ ᱟᱠᱟᱫᱼᱟ ᱥᱮ, ᱯᱩᱨᱟᱹ ᱡᱚᱝᱞᱤ ᱞᱮᱠᱟ ᱜᱮ ᱧᱮᱞᱚᱜ ᱠᱟᱱᱟ, ᱡᱟᱦᱟᱸ ᱧᱩᱛᱩᱢ ᱟᱠᱟᱫᱼᱟ ᱡᱚᱝᱞᱤ ᱯᱷᱩᱰ᱾ ᱢᱮᱱᱠᱷᱟᱱ ᱱᱚᱣᱟ ᱨᱮᱱᱟᱜ ᱦᱚᱲ ᱮᱴᱨᱟᱠᱴᱤᱵᱷ ᱞᱟᱹᱜᱤᱫ, ᱡᱟᱦᱟᱸ ᱟᱭ ᱠᱚᱱᱴᱟᱠᱴ ᱞᱟᱹᱜᱤᱫ ᱱᱚᱝᱠᱟ ᱢᱩᱠᱷᱟᱹᱱ ᱥᱮ ᱪᱮᱫ ᱠᱷᱟᱹᱛᱤᱨ ᱟᱨ ᱪᱮᱫᱟᱜ? ᱟᱫᱚ ᱢᱟᱥᱮ ᱛᱮᱦᱮᱧ ᱟᱢ ᱥᱟᱶᱛᱟ ᱮᱵᱷᱮᱱ ᱟᱹᱞᱤᱧᱮᱢ ᱦᱚᱦᱚᱣᱟᱫ ᱞᱤᱧᱟ, ᱪᱮᱫᱟᱜ, ᱪᱮᱫ ᱠᱷᱟᱹᱛᱤᱨᱮᱢ ᱦᱚᱦᱚᱣᱟᱫ ᱞᱤᱧᱟ? ᱦᱚᱦᱚᱣᱟᱫ ᱞᱤᱧ, ᱛᱟᱦᱚᱞᱮ ᱱᱚᱰᱮ ᱢᱤᱫᱴᱟᱝ ᱦᱚᱸᱜᱼᱚᱭ ᱞᱤᱧ ᱫᱚᱠᱟᱱ ᱟᱠᱟᱫᱟ ᱡᱚᱝᱞᱤ ᱯᱷᱩᱰ᱾ ᱦᱮᱸ, ᱱᱚᱰᱮ ᱫᱚᱠᱟᱱ ᱟᱠᱟᱫᱟᱞᱤᱧ ᱱᱚᱜᱼᱚᱭ ᱡᱚᱝᱞᱤ ᱯᱷᱩᱰ᱾ ᱟᱫᱚ ᱡᱚᱝᱞᱤ ᱯᱷᱩᱰ ᱟᱫᱚ ᱟᱹᱰᱤᱜᱟᱱ ᱱᱚᱣᱟ ᱴᱟᱭᱴᱮᱞ ᱵᱟᱠᱚ ᱠᱩᱥᱤᱭᱟᱜ ᱠᱟᱱᱟ, ᱱᱚᱣᱟ ᱪᱮᱛᱟᱱ ᱨᱮ ᱤᱯᱷᱮᱠᱴ ᱯᱟᱲᱟᱜ ᱠᱟᱱᱟ ᱡᱮ ᱱᱚᱣᱟ ᱧᱩᱛᱩᱢ ᱪᱮᱧᱡᱽ ᱞᱮᱠᱷᱟᱱ ᱫᱚ ᱵᱷᱟᱜᱮᱜᱼᱟ ᱟᱨᱠᱤ᱾ ᱱᱚᱣᱟ ᱧᱩᱛᱩᱢ, ᱱᱚᱣᱟ ᱡᱚᱝᱞᱤ ᱯᱷᱩᱰ, ᱱᱚᱣᱟ ᱡᱮᱢᱚᱱ ᱟᱞᱚ ᱛᱟᱦᱮᱱ ᱢᱟ, ᱡᱚᱝᱞᱤ ᱧᱩᱛᱩᱢ ᱟᱞᱚ ᱛᱟᱦᱮᱱ ᱢᱟ᱾ ᱟᱫᱚ ᱟᱹᱞᱤᱧ ᱦᱚᱸ ᱟᱹᱞᱤᱧᱟᱜ ᱚᱵᱷᱤᱜᱽᱜᱚᱛᱟ ᱛᱮᱜᱮᱞᱤᱧ ᱧᱩᱛᱩᱢ ᱠᱟᱫᱟ, ᱚᱠᱚᱭ ᱦᱚᱸ ᱱᱚᱣᱟ ᱫᱚ ᱵᱟᱠᱚ ᱪᱮᱫ ᱟᱠᱟᱫ ᱞᱤᱧᱟ᱾ ᱟᱹᱞᱤᱧᱟᱜ ᱚᱵᱷᱤᱜᱽᱜᱚᱛᱟ ᱛᱮᱜᱮ, ᱟᱹᱞᱤᱧᱟᱜ ᱫᱤᱢᱟᱜᱽ ᱛᱮᱜᱮ ᱟᱹᱞᱤᱧ ᱫᱚ ᱱᱚᱣᱟ ᱫᱚᱞᱤᱧ ᱧᱩᱛᱩᱢ ᱠᱟᱫᱟ᱾ ᱟᱫᱚ ᱠᱤᱪᱷᱩ ᱠᱷᱚᱱ, ᱢᱟᱱᱮ ᱥᱟᱭᱤᱰ ᱠᱷᱚᱱ ᱟᱹᱞᱤᱧ ᱠᱷᱚᱵᱚᱨ ᱞᱤᱧ ᱟᱸᱡᱚᱢᱮᱫᱼᱟ ᱡᱮ ᱱᱚᱣᱟ ᱧᱩᱛᱩᱢ ᱠᱟᱹᱴᱤᱡ ᱪᱮᱧᱡᱽ ᱦᱩᱭᱩᱜᱼᱟ, ᱱᱚᱣᱟ ᱡᱚᱝᱞᱤ ᱯᱷᱩᱰ, ᱚᱱᱠᱟ ᱠᱷᱚᱵᱚᱨ ᱞᱤᱧ ᱟᱸᱡᱚᱢᱮᱫᱼᱟ᱾ ᱟᱫᱚ ᱚᱱᱟ ᱠᱟᱛᱮ ᱛᱤᱥ ᱪᱚ ᱦᱟᱸᱜ ᱠᱚ ᱢᱤᱴᱤᱝ ᱠᱟᱛᱮ ᱦᱟᱸᱜ ᱛᱤᱥ ᱪᱚ ᱦᱟᱸᱜ ᱠᱚ ᱦᱚᱦᱚᱣᱟᱞᱤᱧᱟ ᱚᱱᱟ ᱤᱭᱟᱹ ᱠᱷᱚᱱ, ᱯᱟᱨᱜᱟᱱᱟ ᱢᱚᱦᱚᱞ ᱠᱷᱚᱱ ᱥᱮ ᱱᱚᱣᱟ ᱯᱟᱨᱴᱤ ᱞᱮᱵᱮᱞ ᱠᱷᱚᱱ, ᱚᱱᱟ ᱦᱟᱸᱜ ᱵᱟᱹᱞᱤᱧ ᱵᱟᱲᱟᱭᱟ ᱟᱹᱞᱤᱧ ᱫᱚ ᱩᱱᱟᱹᱜ ᱥᱚᱵ ᱫᱚ᱾ ᱟᱪᱪᱷᱟ, ᱢᱟᱱᱮ ᱡᱚᱝᱞᱤ ᱯᱷᱩᱰ ᱧᱩᱛᱩᱢ ᱠᱷᱟᱹᱛᱤᱨ ᱟᱵᱮᱱ ᱯᱟᱨᱜᱟᱱᱟ ᱢᱚᱦᱚᱞ ᱠᱷᱚᱡ ᱠᱚ ᱦᱚᱦᱚ ᱫᱟᱲᱮᱭᱟᱵᱮᱱᱟ ᱠᱚ, ᱚᱱᱠᱟ ᱵᱮᱱ ᱟᱹᱭᱠᱟᱹᱣᱮᱫᱼᱟ? ᱟᱹᱭᱠᱟᱹᱣ ᱫᱟᱞᱤᱧ᱾ ᱟᱪᱪᱷᱟ, ᱡᱚᱝᱞᱤ ᱯᱷᱩᱰ ᱨᱮᱫᱚ ᱪᱮᱫ ᱥᱚᱢᱚᱥᱥᱟ ᱢᱮᱱᱟᱜ ᱞᱮᱠᱟ ᱵᱮᱱ ᱵᱩᱡᱮᱜᱼᱟ? ᱩᱱᱠᱩ ᱠᱚ ᱢᱚᱱᱮᱭᱮᱜᱼᱟ ᱡᱟᱦᱟᱸᱭ ᱯᱟᱨᱜᱟᱱᱟ ᱢᱚᱦᱚᱞ ᱠᱚ? ᱩᱱᱠᱩ ᱫᱚᱠᱚ, ᱡᱟᱦᱟᱸᱭ ᱠᱚ ᱢᱚᱱᱮᱭᱮᱜᱼᱟ ᱦᱚᱭᱛᱳ ᱟᱵᱚ ᱥᱟᱱᱛᱟᱲ ᱥᱚᱢᱟᱡᱽ ᱨᱮᱱᱟᱜ ᱥᱮ ᱟᱵᱚ ᱟᱹᱫᱤᱵᱟᱹᱥᱤ ᱠᱚᱣᱟᱜ ᱢᱤᱫᱴᱟᱝ ᱤᱯᱷᱮᱠᱴ ᱯᱟᱲᱟᱜ ᱠᱟᱱᱟ, ᱢᱟᱱᱮ ᱚᱯᱚᱢᱟᱱ ᱦᱩᱭᱩᱜ ᱠᱟᱱᱟ, ᱩᱱᱠᱩ ᱠᱚ ᱢᱚᱱᱮ ᱦᱚᱪᱚᱭᱮᱫᱟ ᱡᱮ ᱱᱚᱣᱟ ᱟᱹᱫᱤᱵᱟᱹᱥᱤ ᱠᱚᱣᱟᱜ ᱢᱤᱫᱴᱟᱝ ᱚᱯᱚᱢᱟᱱ ᱦᱩᱭᱩᱜ ᱠᱟᱱᱟ᱾ ᱚᱱᱟ ᱠᱷᱟᱹᱛᱤᱨ ᱛᱮ ᱢᱚᱴᱟᱢᱩᱴᱤ ᱟᱫᱚ ᱞᱟᱹᱭᱫᱟᱹᱧ ᱴᱷᱤᱠ ᱜᱮᱭᱟ, ᱡᱩᱫᱤ ᱢᱚᱱᱮ ᱢᱚᱱᱮᱧ ᱪᱤᱱᱛᱟᱹ ᱵᱷᱟᱵᱽᱱᱟ ᱠᱟᱫᱟ ᱡᱮ ᱚᱯᱚᱢᱟᱱ ᱦᱩᱭᱩᱜ ᱠᱟᱱᱟ, ᱪᱮᱧᱡᱽ ᱦᱩᱭᱩᱜᱼᱟ, ᱚᱥᱩᱵᱤᱫᱷᱟ ᱵᱟᱹᱱᱩᱜᱼᱟ᱾ ᱟᱪᱪᱷᱟ, ᱚᱯᱚᱢᱟᱱ ᱫᱚ ᱪᱮᱫ ᱞᱮᱠᱟᱨᱮ ᱦᱩᱭᱩᱜ ᱠᱟᱱᱟ? ᱪᱮᱫ ᱠᱟᱨᱚᱱ ᱛᱮ ᱚᱯᱚᱢᱟᱱ ᱫᱚ, ᱚᱠᱟ ᱴᱷᱮᱡ? ᱦᱚᱸᱜᱼᱚᱭ ᱡᱮ ᱜᱚᱴᱟ ᱫᱤᱥᱚᱢ ᱤᱧ ᱵᱤᱨ ᱤᱧ ᱧᱩᱛᱩᱢ ᱮᱫᱟ, ᱢᱟᱱᱮ ᱡᱚᱝᱞᱤ ᱢᱟᱱᱮ ᱟᱵᱚ ᱫᱚ ᱵᱤᱨ ᱦᱚᱲ ᱠᱟᱱᱟ ᱵᱚᱱ᱾ ᱟᱪᱪᱷᱟ, ᱟᱪᱪᱷᱟ᱾ ᱦᱮᱸ, ᱵᱤᱨ ᱦᱚᱲ ᱠᱟᱱᱟ ᱵᱚᱱ, ᱦᱚᱲ ᱠᱚ ᱵᱩᱡᱷᱟᱹᱣ ᱫᱟ ᱡᱚᱝᱞᱤ ᱢᱟᱱᱮ ᱵᱤᱨ ᱦᱚᱲ᱾ ᱟᱵᱚ ᱫᱚ ᱡᱚᱝᱞᱤ ᱢᱟᱱᱮ ᱵᱤᱨ ᱦᱚᱲ ᱠᱟᱱᱟ ᱵᱚᱱ᱾ ᱟᱨ ᱛᱟᱦᱚᱞᱮ ᱢᱟᱱᱮ ᱜᱚᱴᱟ ᱫᱤᱥᱚᱢ ᱨᱮᱱ ᱥᱟᱱᱛᱟᱲ ᱠᱚ ᱦᱚᱭᱛᱳ ᱚᱯᱚᱢᱟᱱ ᱥᱮ ᱚᱠᱟ ᱞᱮᱠᱟ ᱠᱚ ᱪᱤᱱᱛᱟᱹ ᱵᱷᱟᱵᱽᱱᱟ, ᱤᱧ ᱫᱚ ᱚᱱᱟ ᱫᱚ ᱵᱟᱹᱧ ᱵᱟᱲᱟᱭᱟ ᱦᱟᱸᱜ, ᱤᱧ ᱫᱚ ᱦᱟᱸᱜ, ᱤᱧ ᱫᱚ ᱵᱷᱟᱜᱮ ᱢᱚᱱᱮ ᱠᱟᱛᱮ ᱜᱮ ᱱᱚᱣᱟ ᱫᱚᱧ ᱧᱩᱛᱩᱢ ᱠᱟᱣᱫᱟ᱾ ᱟᱪᱪᱷᱟ᱾ ᱦᱮᱸ᱾ ᱛᱚ, ᱱᱚᱰᱮ ᱜᱚᱢᱠᱮ ᱦᱟᱸᱜ ᱠᱟᱹᱴᱤᱡ ᱤᱧ ᱠᱩᱞᱤ ᱢᱮᱭᱟ, ᱢᱟᱱᱮ ᱡᱚᱝᱞᱤ ᱧᱩᱛᱩᱢ ᱟᱢᱟᱜ ᱵᱚᱦᱚᱜ ᱨᱮ ᱦᱟᱛᱟᱝ ᱨᱮ ᱪᱮᱫ ᱞᱮᱠᱟ ᱨᱮ ᱦᱮᱡ ᱮᱱᱟ, ᱚᱠᱟ ᱞᱮᱠᱟ ᱨᱮ ᱦᱮᱡ ᱮᱱᱟ? ᱟᱢᱟᱜ ᱠᱟᱹᱴᱤᱡ ᱱᱟᱜᱟᱢᱮᱢ ᱞᱟᱹᱭ ᱛᱟᱢᱟ ᱥᱮ, ᱪᱮᱫᱟᱜ ᱮᱢ ᱧᱩᱛᱩᱢ ᱠᱮᱫᱟ ᱟᱨ ᱦᱚᱲ ᱮᱴᱨᱟᱠᱴᱤᱵᱷ ᱢᱟᱱᱮ ᱱᱚᱡᱚᱨ ᱨᱮᱜᱮ ᱯᱟᱲᱟᱜ ᱠᱟᱱᱟ ᱡᱚᱝᱞᱤ, ᱪᱮᱫᱟᱜ? ᱮᱠᱫᱚᱢ, ᱮᱠᱫᱚᱢ ᱴᱷᱤᱠ᱾ ᱟᱥᱚᱞᱮ ᱡᱚᱝᱞᱤ ᱫᱚ ᱤᱧ ᱪᱤᱱᱛᱟᱹ ᱵᱷᱟᱵᱽᱱᱟ ᱠᱤᱫᱤᱧ, ᱱᱤᱡᱮ ᱫᱚ ᱪᱷᱳᱴᱳ ᱠᱷᱟᱴᱳ ᱰᱨᱟᱢᱟ ᱯᱷᱨᱟᱢᱟ ᱠᱚᱨᱟᱣ ᱦᱩᱭᱩᱜᱼᱟ, ᱡᱟᱛᱨᱟ ᱮᱱᱰ ᱥᱚᱨᱴ ᱡᱟᱛᱨᱟ ᱠᱚ, ᱚᱱᱟ ᱠᱚ ᱠᱚᱨᱟᱣ ᱵᱟᱲᱟ ᱦᱩᱭᱩᱜᱼᱟ᱾ ᱟᱫᱚ ᱩᱱ ᱠᱷᱚᱱ ᱜᱮ ᱢᱤᱫᱴᱟᱝ ᱡᱟᱛᱨᱟ ᱡᱟᱛᱨᱟ ᱛᱮᱜᱮ, ᱟᱫᱚ ᱤᱧ ᱫᱚ ᱥᱚᱨᱴ ᱛᱮᱫᱚ ᱦᱟᱸᱜ ᱢᱚᱴᱟᱢᱩᱴᱤ ᱮᱥ ᱮᱞ ᱢᱟᱱᱰᱤ, ᱵᱤᱨ ᱛᱟᱹᱨᱩᱵ ᱮᱥ ᱮᱞ ᱢᱟᱱᱰᱤ᱾ ᱟᱫᱚ ᱟᱪᱪᱷᱟ, ᱚᱠᱟ ᱡᱟᱛᱨᱟ ᱨᱮᱢ ᱠᱚᱢ ᱠᱚᱨᱟᱣ ᱵᱟᱲᱟᱭ ᱛᱟᱦᱮᱸᱫ? ᱞᱟᱦᱟ ᱛᱮᱫᱚ ᱠᱚᱨᱟᱣ ᱵᱟᱲᱟᱭᱤᱧ ᱛᱟᱦᱮᱸᱫ, ᱡᱩᱜᱽ ᱢᱟᱨᱥᱟᱞ ᱤᱧ ᱛᱟᱦᱮᱸ ᱠᱟᱱᱟ ᱛᱟᱦᱮᱸᱫ᱾ ᱟᱨ ᱥᱟᱹᱨᱤ ᱥᱟᱨᱡᱚᱢ ᱨᱮ ᱠᱤᱪᱷᱩ ᱫᱤᱱ ᱤᱧ ᱛᱟᱦᱮᱸ ᱠᱟᱱᱟ ᱛᱟᱦᱮᱸᱫ᱾ ᱟᱪᱪᱷᱟ᱾ ᱟᱫᱚ ᱦᱟᱸᱜ ᱡᱟᱛᱨᱟ ᱫᱚ ᱦᱚᱲᱢᱚ ᱚᱥᱩᱵᱤᱫᱷᱟ ᱠᱷᱟᱹᱛᱤᱨ ᱛᱮ ᱟᱫᱚ ᱡᱟᱛᱨᱟ ᱫᱚ ᱵᱟᱹᱞᱤᱧ ᱪᱟᱞᱟᱜ ᱠᱟᱱᱟ᱾ ᱡᱟᱛᱨᱟ ᱫᱚ ᱟᱫᱚ ᱪᱤᱱᱛᱟᱹ ᱵᱷᱟᱵᱽᱱᱟ ᱠᱟᱛᱮ ᱞᱤᱧ ᱱᱚᱜᱼᱚ ᱱᱚᱝᱠᱟ ᱴᱩᱠ ᱴᱟᱠ ᱱᱤᱡᱮ ᱞᱟᱡ ᱪᱟᱞᱟᱣ ᱞᱟᱹᱜᱤᱫ ᱛᱮ ᱚᱱᱠᱟ ᱵᱤᱡᱽᱱᱮᱥ ᱞᱤᱧ ᱠᱚᱨᱟᱣ ᱟᱠᱟᱫᱼᱟ᱾ ᱡᱟᱛᱨᱟ ᱠᱚ ᱜᱚᱢᱠᱮ ᱰᱨᱟᱢᱟ ᱠᱚᱭ ᱠᱚᱨᱟᱣ ᱵᱟᱲᱟᱭ ᱜᱮᱭᱟ, ᱥᱟᱹᱨᱤ ᱥᱟᱨᱡᱚᱢᱮ ᱞᱟᱹᱭ ᱠᱮᱜᱼᱟ, ᱚᱱᱟ ᱥᱟᱶᱛᱮ ᱡᱩᱜᱽ ᱢᱟᱨᱥᱟᱞ ᱨᱮ ᱢᱤᱫ ᱥᱟᱞᱮ ᱠᱟᱹᱢᱤ ᱟᱠᱟᱫᱼᱟ ᱱᱚᱣᱟ ᱰᱨᱟᱢᱟ ᱠᱚᱨᱮ᱾ ᱢᱟᱱᱮ ᱱᱚᱣᱟ ᱮᱞᱟᱠᱟ ᱠᱚᱨᱮ ᱢᱮᱱᱫᱚ ᱥᱚᱨᱴ ᱰᱨᱟᱢᱟ ᱠᱚᱨᱮ ᱦᱟᱸᱜ ᱵᱤᱨ ᱛᱟᱹᱨᱩᱵ ᱢᱮᱱᱛᱮ ᱠᱚ ᱩᱯᱨᱩᱢᱮᱭᱟ ᱟᱨ ᱮᱥ ᱮᱞ ᱢᱟᱱᱰᱤ ᱧᱩᱛᱩᱢ ᱛᱮᱦᱚᱸ ᱠᱚ ᱩᱯᱨᱩᱢᱮᱭᱟ᱾ ᱛᱚ ᱚᱱᱟ ᱠᱷᱟᱹᱛᱤᱨ ᱟᱭᱟᱜ ᱩᱭᱦᱟᱹᱨ ᱦᱮᱡ ᱮᱱᱟ ᱡᱮ ᱵᱟᱝᱢᱟ ᱢᱤᱫᱴᱮᱱ ᱛᱟᱹᱨᱩᱵ, ᱟᱭᱟᱜ ᱡᱟᱦᱟᱸ ᱠᱟᱹᱢᱤ ᱠᱟᱱ ᱛᱟᱭᱟ ᱚᱸᱰᱮ ᱡᱟᱦᱟᱸ ᱨᱮ ᱰᱨᱟᱢᱟ ᱨᱮ, ᱚᱱᱟ ᱛᱟᱹᱨᱩᱵ ᱞᱮᱠᱟ ᱟᱭᱟᱜ ᱡᱟᱦᱟᱸ ᱩᱭᱦᱟᱹᱨ ᱵᱷᱟᱵᱽᱱᱟ ᱛᱷᱤᱝᱠᱤᱝ ᱟᱨ ᱱᱚᱝᱠᱟ ᱡᱟᱦᱟᱸ ᱟᱭᱟᱜ ᱵᱤᱨ ᱮᱞᱟᱠᱟ ᱵᱤᱨ ᱫᱤᱥᱚᱢ ᱨᱮᱜᱮ ᱟᱡ ᱦᱚᱸ ᱢᱮᱱᱟᱭᱟ᱾ ᱦᱮᱸ, ᱟᱨ ᱟᱪᱪᱷᱟ, ᱱᱚᱣᱟ ᱨᱮ ᱡᱟᱦᱟᱸ ᱟᱹᱞᱤᱧᱟᱜ ᱡᱚᱱᱢᱚ ᱦᱚᱸ ᱮᱠᱪᱩᱭᱮᱞᱤ ᱵᱤᱨ ᱨᱮᱜᱮ ᱛᱟᱹᱞᱤᱧ ᱡᱚᱱᱢᱚ ᱟᱠᱟᱱᱟ, ᱚᱲᱟᱜ ᱨᱮᱫᱚ ᱵᱟᱹᱞᱤᱧ ᱡᱚᱱᱢᱚ ᱟᱠᱟᱱᱟ᱾ ᱮᱠᱫᱚᱢ᱾ ᱟᱨᱮ ᱜᱚᱢᱠᱮ, ᱵᱤᱨ ᱨᱮᱢᱟ ᱛᱟᱹᱨᱩᱵ ᱠᱚ, ᱵᱟᱱᱟ ᱠᱚ, ᱱᱩᱠᱩ ᱠᱚᱠᱚ ᱡᱚᱱᱢᱚᱜᱼᱟ᱾ ᱟᱵᱮᱱ ᱫᱚ ᱚᱠᱟ ᱞᱮᱠᱟᱨᱮ ᱵᱤᱨ ᱨᱮᱵᱮᱱ ᱡᱚᱱᱢᱚᱭᱮᱱᱟ? ᱚᱱᱠᱟ ᱜᱮ ᱦᱟᱸᱜ ᱠᱟᱹᱦᱱᱤ ᱢᱮᱱᱟᱜᱼᱟ ᱟᱨᱠᱤ᱾ ᱛᱟᱹᱣ ᱢᱟᱱᱮ ᱟᱹᱰᱤ ᱤᱱᱴᱟᱨᱮᱥᱴᱤᱝ, ᱡᱩᱫᱤ ᱠᱷᱟᱴᱚ ᱛᱮ ᱟᱵᱮᱱ ᱡᱩᱫᱤ ᱟᱯᱚᱛᱛᱤ ᱵᱟᱝ ᱛᱟᱦᱮᱱᱟ, ᱠᱟᱹᱴᱤᱡ ᱵᱮᱱ ᱞᱟᱹᱭ ᱫᱟᱲᱮᱭᱟᱜᱼᱟ? ᱦᱮᱸ, ᱞᱟᱹᱭ ᱫᱚ ᱜᱟᱱᱚᱜᱼᱟ, ᱪᱮᱫᱟᱜ ᱵᱟᱝ, ᱫᱤᱥᱚᱢ ᱦᱚᱲ ᱠᱚ ᱞᱟᱹᱭᱟ ᱛᱚᱵᱮ ᱛᱚ ᱵᱩᱡᱷᱟᱹᱣ ᱟᱠᱚ᱾ ᱟᱹᱞᱤᱧ ᱚᱱᱟ ᱫᱚ ᱢᱟᱱᱮ ᱤᱧ ᱢᱟ ᱪᱟᱞᱟᱣ ᱞᱮᱱᱟ ᱛᱮ ᱠᱷᱟᱲᱟᱝ ᱤᱨ ᱪᱟᱞᱟᱣ ᱞᱮᱱᱟ ᱛᱮ ᱠᱷᱟᱲᱟᱝ ᱤᱨ ᱥᱚᱢᱚᱭ ᱜᱮ ᱢᱟᱱᱮ ᱟᱹᱞᱤᱧ ᱫᱚᱞᱤᱧ ᱡᱚᱱᱢᱚ ᱟᱠᱟᱱᱟ ᱟᱨᱠᱤ᱾ ᱟᱪᱪᱷᱟ, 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 ᱟᱪᱪᱷᱟ᱾ ᱦᱮᱸ᱾ ᱢᱟᱱᱮ ᱟᱭᱟᱜ ᱡᱟᱦᱟᱸ ᱡᱤᱵᱚᱱᱤ ᱠᱟᱱ ᱛᱟᱭᱟ, ᱟᱡ ᱜᱚᱜᱚ ᱟᱡ ᱟᱭᱳ ᱢᱮᱱᱫᱚ ᱠᱷᱟᱲᱟᱝ ᱤᱨᱮ ᱪᱟᱞᱟᱣ ᱞᱮᱱᱟ, ᱟᱨ ᱠᱷᱟᱲᱟᱝ ᱤᱨ ᱨᱮᱜᱮ ᱦᱟᱸᱜ ᱜᱚᱢᱠᱮ ᱫᱚᱭ ᱡᱚᱱᱢᱚ ᱟᱠᱟᱱᱟ, ᱢᱮᱱᱫᱚ ᱵᱤᱨ ᱨᱮᱜᱮ᱾ ᱟᱨ ᱱᱚᱣᱟ ᱵᱤᱨ ᱫᱤᱥᱚᱢ ᱨᱮᱜᱮ ᱱᱚᱣᱟ ᱫᱚ ᱦᱟᱸᱜ ᱯᱩᱨᱟᱹ ᱴᱳᱴᱟᱞ ᱵᱤᱨ ᱮᱨᱤᱭᱟ ᱠᱟᱱ ᱜᱮᱭᱟ᱾ ᱟᱪᱪᱷᱟ, ᱟᱫᱚ ᱡᱩᱫᱤ ᱥᱟᱹᱨᱤᱜᱮ ᱡᱚᱝᱞᱤ ᱯᱷᱩᱰ ᱧᱩᱛᱩᱢ ᱛᱮ ᱦᱟᱸᱜ ᱥᱚᱢᱚᱥᱥᱟᱜ ᱠᱟᱱᱟ ᱯᱩᱨᱟᱹ ᱴᱨᱟᱭᱵᱮᱞ ᱥᱮ ᱥᱟᱱᱛᱟᱲ ᱜᱳᱥᱴᱤ ᱠᱚᱣᱟᱜ, ᱛᱟᱦᱚᱞᱮ ᱱᱚᱣᱟ ᱟᱵᱮᱱ ᱧᱩᱛᱩᱢ ᱵᱮᱱ ᱯᱟᱞᱴᱟᱣᱟ ᱥᱮ ᱵᱟᱵᱮᱱ ᱯᱟᱞᱴᱟᱣᱟ? ᱦᱮᱸ, ᱡᱩᱫᱤ ᱫᱤᱥᱚᱢ ᱨᱮᱱ ᱦᱚᱲ ᱡᱩᱫᱤ ᱠᱚ ᱞᱟᱹᱭᱟᱠᱚ, "ᱫᱟᱫᱟ, ᱱᱚᱣᱟ ᱫᱚ ᱵᱟᱝ ᱡᱩᱛᱩᱜ ᱠᱟᱱᱟ, ᱟᱵᱚ ᱵᱚᱱ ᱚᱯᱚᱢᱟᱱᱚᱜ ᱠᱟᱱᱟ, ᱥᱮ ᱱᱚᱣᱟ ᱫᱚ ᱵᱚᱱ ᱪᱮᱧᱡᱽ ᱛᱟᱵᱚᱱ ᱢᱮ", ᱪᱮᱧᱡᱽ ᱦᱩᱭᱩᱜᱼᱟ᱾ ᱟᱪᱪᱷᱟ, ᱪᱮᱧᱡᱽ ᱟᱵᱮᱱ ᱛᱚ? ᱦᱮᱸ, ᱪᱮᱧᱡᱽ ᱦᱩᱭᱩᱜᱼᱟ᱾ ᱟᱪᱪᱷᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱠᱚ, ᱥᱟᱹᱨᱤᱜᱮ ᱥᱟᱶᱛᱟ ᱮᱵᱷᱮᱱ ᱦᱚᱸ ᱱᱚᱣᱟ ᱡᱟᱦᱟᱸ ᱨᱮ ᱛᱤᱱᱟᱹᱜ ᱟᱵᱚ ᱵᱚᱱ ᱫᱟᱬᱟ ᱟᱠᱟᱫ, ᱢᱩᱢᱵᱟᱭ, ᱪᱮᱱᱱᱟᱭ, ᱢᱚᱦᱟᱨᱟᱥᱴᱨᱚ, ᱜᱩᱡᱽᱨᱟᱴ, ᱡᱟᱦᱟᱸ ᱨᱮᱜᱮ ᱵᱚᱱ ᱪᱟᱞᱟᱜ, ᱢᱮᱱᱠᱷᱟᱱ ᱱᱚᱝᱠᱟᱱᱟᱜ ᱦᱳᱴᱮᱞ ᱦᱩᱭᱩᱜ, ᱟᱵᱚ ᱵᱚᱱ ᱟᱸᱡᱚᱢ ᱟᱠᱟᱫᱼᱟ ᱦᱤᱱᱫᱩ ᱦᱳᱴᱮᱞ, ᱢᱩᱥᱞᱤᱢ ᱦᱳᱴᱮᱞ, ᱱᱚᱝᱠᱟ ᱵᱚᱦᱩ ᱠᱤᱪᱷᱩ ᱵᱚᱱ ᱟᱸᱡᱚᱢ ᱟᱠᱟᱫᱼᱟ, ᱢᱮᱱᱠᱷᱟᱱ ᱟᱹᱫᱤᱵᱟᱹᱥᱤ ᱠᱚᱣᱟᱜ ᱴᱨᱟᱭᱵᱮᱞ ᱦᱳᱴᱮᱞ ᱥᱮ ᱟᱹᱫᱤᱵᱟᱹᱥᱤ ᱦᱳᱴᱮᱞ ᱱᱚᱝᱠᱟ ᱵᱟᱵᱚᱱ ᱟᱸᱡᱚᱢ ᱵᱟᱲᱟ ᱟᱠᱟᱫᱼᱟ᱾ ᱢᱮᱱᱠᱷᱟᱱ ᱱᱚᱰᱮ ᱡᱚᱝᱞᱤ ᱯᱷᱩᱰ ᱫᱚ ᱟᱹᱰᱤ ᱢᱟᱨᱟᱝ ᱢᱤᱫᱴᱮᱱ ᱤᱭᱩᱱᱤᱠ ᱡᱤᱱᱤᱥ ᱠᱟᱱᱟ, ᱦᱚᱲᱟᱜ ᱮᱴᱨᱟᱠᱴᱤᱵᱷ, ᱟᱭᱟᱜ ᱢᱚᱱ ᱦᱚᱸ ᱮᱴᱨᱟᱠᱴᱤᱵᱷᱚᱜ ᱛᱟᱭᱟ, ᱥᱟᱶᱛᱮ ᱟᱭ ᱠᱚᱱᱴᱟᱠᱴ ᱦᱚᱸ ᱡᱩᱫᱟᱹ ᱜᱮ ᱛᱟᱦᱮᱱᱟ᱾ ᱢᱮᱱᱠᱷᱟᱱ ᱥᱟᱹᱨᱤᱜᱮ ᱡᱩᱫᱤ ᱵᱚᱱ ᱢᱮᱱᱟ, ᱡᱚᱝᱞᱤ ᱚᱠᱚᱭ ᱠᱚ ᱢᱮᱛᱟ ᱠᱚᱣᱟ? ᱡᱚᱝᱞᱤ ᱫᱚ ᱡᱟᱦᱟᱸᱭ ᱥᱮᱫᱟᱭ ᱡᱩᱜᱽ ᱨᱮ ᱡᱟᱦᱟᱸᱭ ᱠᱚ ᱡᱟᱱᱟᱢ ᱞᱮᱱᱟ ᱟᱹᱰᱤ ᱫᱤᱱ ᱨᱮ, ᱡᱟᱦᱟᱸᱭ ᱫᱚ ᱡᱟᱱᱣᱟᱨ ᱥᱟᱛᱮ ᱠᱚ ᱛᱟᱦᱮᱱ ᱠᱟᱱ ᱛᱟᱦᱮᱸ ᱠᱟᱱᱟ, ᱵᱤᱨ ᱨᱮᱠᱚ ᱛᱟᱦᱮᱱ ᱠᱟᱱ ᱛᱟᱦᱮᱸ ᱠᱟᱱᱟ, ᱡᱟᱦᱟᱸᱭ ᱫᱚ ᱨᱟᱯᱟᱜ ᱡᱤᱞ, ᱞᱟᱫ ᱡᱤᱞ ᱠᱚ ᱡᱚᱢᱮᱫ ᱛᱟᱦᱮᱸ ᱠᱟᱱᱟ, ᱡᱟᱦᱟᱸᱭ ᱫᱚ ᱚᱲᱟᱜ ᱫᱩᱣᱟᱹᱨ ᱦᱚᱸ ᱵᱟᱝ ᱛᱟᱦᱮᱸ ᱠᱟᱱ ᱛᱟᱠᱚᱣᱟ, ᱡᱟᱦᱟᱸ ᱫᱚ ᱫᱟᱨᱮ ᱨᱮ ᱥᱮ ᱫᱟᱨᱮ ᱥᱟᱠᱟᱢ ᱠᱚ ᱰᱮᱸᱜᱟ ᱠᱟᱛᱮᱫ ᱥᱮ ᱰᱚᱸᱰᱷᱚᱨ ᱠᱚᱨᱮ ᱠᱚ ᱛᱟᱦᱮᱱ ᱠᱟᱱ ᱛᱟᱦᱮᱸ ᱠᱟᱱᱟ, ᱩᱱᱠᱩ ᱠᱚ ᱢᱮᱛᱟ ᱠᱚᱣᱟ ᱡᱚᱝᱞᱤ᱾ ᱡᱟᱦᱟᱸᱭ ᱚᱨᱫᱷᱮᱠ ᱨᱟᱯᱟᱜ ᱠᱟᱜᱼᱟᱭ, ᱚᱨᱫᱷᱮᱠ ᱵᱟᱭ ᱨᱟᱯᱟᱜ ᱠᱟᱜᱼᱟ, ᱠᱤᱪᱷᱩ ᱤᱥᱤᱱ ᱟᱠᱟᱱᱟ, ᱠᱤᱪᱷᱩ ᱵᱟᱝ ᱤᱥᱤᱱ ᱟᱠᱟᱱᱟ, ᱥᱚᱵᱷᱭᱚ ᱡᱚᱜᱚᱛ ᱨᱮᱫᱚ ᱵᱟᱠᱚ ᱛᱟᱦᱮᱸ ᱠᱟᱱᱟ᱾ ᱢᱮᱱᱠᱷᱟᱱ ᱱᱤᱛᱚᱜ ᱥᱚᱵᱷᱭᱚ ᱡᱚᱜᱚᱛ ᱨᱮ ᱟᱵᱚ ᱵᱚᱱ ᱦᱮᱡ ᱟᱠᱟᱱᱟ, ᱟᱨ ᱜᱚᱢᱠᱮᱭ ᱧᱩᱛᱩᱢ ᱟᱠᱟᱫ ᱡᱚᱝᱞᱤ ᱯᱷᱩᱰ, ᱢᱮᱱᱠᱷᱟᱱ ᱟᱹᱫᱤᱵᱟᱹᱥᱤ ᱠᱚᱣᱟᱜ ᱜᱮ ᱱᱚᱣᱟ ᱠᱷᱟᱵᱟᱨ ᱠᱟᱱᱟ᱾ ᱟᱵᱚ ᱱᱚᱰᱮ ᱦᱟᱸᱜ ᱜᱚᱢᱠᱮ ᱪᱮᱫ ᱪᱮᱫ ᱵᱮᱱ ᱵᱮᱱᱟᱣᱮᱫᱼᱟ ᱱᱚᱰᱮ ᱫᱚ ᱦᱟᱸᱜ? ᱱᱚᱰᱮ ᱫᱚᱞᱤᱧ ᱵᱮᱱᱟᱣᱮᱫᱼᱟ, ᱟᱵᱚᱱᱟᱜ ᱱᱚᱰᱮ ᱫᱚ ᱢᱮᱱᱟᱜᱼᱟ, ᱞᱟᱫ ᱢᱮᱱᱟᱜᱼᱟ, ᱡᱤᱞ ᱞᱟᱫ? ᱦᱳᱭ, ᱡᱤᱞ ᱞᱟᱫ, ᱟᱨ ᱵᱟᱢᱵᱩ ᱵᱤᱨᱭᱟᱱᱤ ᱟᱨ ᱵᱟᱢᱵᱩ ᱪᱤᱠᱮᱱ, ᱟᱨ ᱡᱟᱦᱟᱸ ᱠᱚ ᱞᱮᱴᱚ, ᱚᱱᱟ ᱠᱚ, ᱟᱨ ᱦᱟᱣ ᱪᱟᱴᱱᱤ ᱦᱚᱸ ᱢᱮᱱᱟᱜ ᱜᱮᱭᱟ ᱱᱚᱰᱮ᱾ ᱟᱪᱪᱷᱟ, ᱟᱪᱪᱷᱟ᱾ ᱟᱨ ᱯᱤᱴᱷᱟᱹ, ᱚᱱᱟ ᱠᱚᱦᱚᱸ ᱛᱟᱦᱮᱱ ᱠᱟᱱ ᱜᱮᱭᱟ᱾ ᱦᱮᱸ᱾ ᱟᱪᱪᱷᱟ, ᱛᱚ ᱜᱚᱢᱠᱮ, ᱟᱹᱞᱤᱧ ᱦᱟᱸᱜ ᱱᱚᱣᱟ ᱥᱟᱶᱛᱟ ᱮᱵᱷᱮᱱ ᱠᱷᱚᱱ ᱟᱭᱢᱟ ᱞᱤᱧ ᱥᱟᱨᱦᱟᱣᱮᱭᱟ, ᱪᱮᱫᱟᱜ ᱥᱮ ᱟᱵᱚ ᱠᱚᱣᱟᱜ ᱡᱟᱦᱟᱸ ᱟᱫᱚᱜ ᱠᱟᱱᱟ, ᱟᱹᱰᱤ ᱩᱛᱟᱹᱨ ᱢᱚᱥᱞᱟ ᱠᱚᱵᱚᱱ ᱞᱟᱜᱟᱣᱮᱫᱼᱟ, ᱥᱩᱱᱩᱢ ᱵᱚᱱ ᱞᱟᱜᱟᱣᱮᱫᱼᱟ, ᱟᱵᱚᱣᱟᱜ ᱦᱚᱲᱢᱚ ᱦᱚᱸ ᱠᱷᱚᱛᱤᱜ ᱠᱟᱱᱟ, ᱢᱮᱱᱠᱷᱟᱱ ᱥᱮᱫᱟᱭ ᱡᱟᱦᱟᱸ ᱨᱮᱫᱚ ᱮᱠᱫᱚᱢ ᱵᱷᱟᱹᱜᱤ ᱟᱵᱚᱣᱟᱜ ᱦᱚᱲᱢᱚ ᱡᱤᱣᱤ ᱢᱟᱱᱮ ᱥᱩᱴᱷᱟᱹᱢ ᱛᱟᱦᱮᱱ ᱢᱟ, ᱠᱮᱴᱮᱡ ᱛᱟᱦᱮᱱ ᱢᱟ ᱟᱵᱚᱣᱟᱜ ᱦᱚᱲᱢᱚ ᱠᱚ, ᱟᱵᱚᱣᱟᱜ ᱡᱟᱦᱟᱸ ᱠᱟᱱ ᱛᱟᱵᱚᱱᱟ ᱥᱟᱶᱛᱟ ᱨᱮᱱᱟᱜ ᱡᱟᱦᱟᱸ ᱠᱚ ᱢᱮᱱ ᱢᱮᱱ ᱡᱤᱱᱤᱥ ᱠᱟᱱ ᱛᱟᱵᱚᱱᱟ, ᱞᱟᱫ ᱡᱤᱞ, ᱨᱟᱯᱟᱜ ᱡᱤᱞ, ᱯᱤᱴᱷᱟᱹ ᱡᱤᱞ, ᱞᱮᱴᱚ, ᱦᱚᱸᱜᱼᱚ ᱱᱟ ᱠᱚ ᱡᱟᱦᱟᱸ ᱠᱚ ᱟᱵᱚᱣᱟᱜ ᱡᱟᱹᱥᱛᱤ ᱠᱟᱭᱛᱮ ᱱᱤᱛᱚᱜ ᱟᱫᱚᱜ ᱠᱟᱱ ᱛᱟᱵᱚᱱᱟ, ᱢᱩᱪᱟᱹᱫᱚᱜ ᱠᱟᱱᱟ, ᱚᱱᱟ ᱠᱚ ᱱᱤᱛᱚᱜ ᱜᱚᱢᱠᱮᱭ ᱥᱟᱵ ᱨᱟᱠᱟᱵᱮᱜᱼᱟ ᱫᱤᱥᱚᱢ ᱦᱚᱲ ᱛᱟᱞᱟᱨᱮ᱾ ᱱᱚᱰᱮ ᱟᱹᱰᱤ ᱩᱛᱟᱹᱨ ᱡᱟᱭᱜᱟ ᱠᱷᱚᱱ ᱴᱩᱨᱤᱥᱴ ᱠᱚ ᱦᱤᱡᱩᱜ ᱠᱟᱱᱟ᱾ ᱚᱠᱟ ᱠᱚᱨᱮ ᱠᱷᱚᱱ ᱜᱚᱢᱠᱮ ᱠᱚ ᱦᱤᱡᱩᱜ ᱠᱟᱱᱟ? ᱱᱚᱰᱮ ᱠᱚ ᱦᱤᱡᱩᱜ ᱠᱟᱱ ᱛᱟᱵᱚᱱᱟ ᱱᱚᱛᱮ ᱜᱩᱡᱽᱨᱟᱴ, ᱪᱮᱱᱱᱟᱭ, ᱱᱚᱛᱮ ᱠᱳᱞᱠᱟᱛᱟ ᱛᱚ ᱦᱤᱡᱩᱜ ᱠᱟᱱ ᱜᱮᱭᱟ ᱠᱚ, ᱟᱨ ᱱᱚᱛᱮ ᱠᱚ ᱫᱤᱞᱞᱤ ᱯᱷᱤᱞᱞᱤ ᱠᱚ ᱦᱤᱡᱩᱜ ᱠᱟᱱ ᱜᱮᱭᱟ᱾ ᱦᱮᱸ᱾ ᱢᱟᱱᱮ ᱜᱚᱢᱠᱮ ᱮᱢᱚᱱ ᱢᱤᱫᱴᱮᱱ ᱡᱤᱱᱤᱥᱮ ᱯᱨᱚᱪᱟᱨᱮᱫ ᱛᱟᱵᱚᱱᱟ, ᱱᱚᱣᱟ ᱞᱟᱹᱜᱤᱫ ᱫᱚ ᱥᱟᱶᱛᱟ ᱮᱵᱷᱮᱱ ᱟᱨ ᱵᱤᱫᱩ ᱪᱟᱸᱫᱟᱱ ᱠᱤᱱ ᱥᱟᱨᱦᱟᱣᱮᱭᱟ᱾ ᱪᱮᱫᱟᱜ ᱥᱮ ᱡᱟᱦᱟᱸ ᱡᱟᱭᱜᱟ ᱨᱮ ᱟᱵᱚ ᱠᱚᱣᱟᱜ ᱴᱨᱟᱰᱤᱥᱚᱱᱟᱞ ᱡᱤᱱᱤᱥ, ᱟᱵᱚᱣᱟᱜ ᱴᱨᱟᱰᱤᱥᱚᱱᱟᱞ ᱠᱟᱥᱴᱚᱢ ᱦᱩᱭᱩᱜ, ᱴᱨᱟᱰᱤᱥᱚᱱᱟᱞ ᱡᱚᱢ ᱧᱩ ᱦᱩᱭᱩᱜ, ᱮᱱᱮᱡ ᱥᱮᱨᱮᱧ ᱦᱩᱭᱩᱜ, ᱡᱟᱦᱟᱸ ᱟᱵᱚ ᱫᱤᱥᱚᱢ ᱡᱟᱠᱟᱛ ᱨᱮᱵᱚᱱ ᱩᱪᱷᱟᱹᱱ ᱫᱟᱲᱮᱭᱟᱜ ᱠᱟᱱᱟ, ᱯᱨᱚᱪᱟᱨ ᱫᱟᱲᱮᱭᱟᱜ ᱠᱟᱱᱟ, ᱡᱟᱦᱟᱸ ᱜᱚᱢᱠᱮ ᱟᱡ ᱢᱚᱛᱚ ᱛᱮ ᱱᱚᱰᱮ ᱩᱱᱠᱩ ᱟᱹᱭᱠᱟᱹᱣ ᱦᱚᱪᱚ ᱫᱟᱲᱮᱭᱟᱠᱚ ᱠᱟᱱᱟᱭ ᱡᱮ ᱱᱚᱰᱮ ᱫᱚ ᱪᱮᱫ ᱪᱮᱫ ᱠᱷᱟᱵᱟᱨ ᱠᱚ ᱢᱮᱱᱟᱜᱼᱟ, ᱡᱟᱦᱟᱸ ᱫᱚ ᱟᱹᱫᱤᱵᱟᱹᱥᱤ ᱠᱚᱠᱚ ᱵᱟᱲᱟᱭᱟ, ᱥᱟᱱᱛᱟᱲ ᱠᱚᱠᱚ ᱵᱟᱲᱟᱭᱟ᱾ ᱢᱮᱱᱠᱷᱟᱱ ᱠᱟᱛᱷᱟ ᱱᱚᱣᱟ ᱠᱟᱱᱟ, ᱡᱮᱦᱮᱛᱩ ᱱᱤᱛᱚᱜ ᱵᱚᱱ ᱥᱚᱵᱷᱚ ᱟᱠᱟᱱᱟ, ᱚᱞᱚᱜ ᱯᱟᱲᱦᱟᱜ ᱠᱟᱱᱟ ᱵᱚᱱ, ᱩᱰᱟᱹᱱ ᱜᱟᱹᱰᱤ ᱛᱮᱦᱚᱸ ᱵᱚᱱ ᱫᱟᱬᱟᱱ ᱠᱟᱱᱟ, ᱟᱵᱚ ᱥᱟᱱᱟᱢᱟᱜ ᱡᱟᱭᱜᱟ ᱨᱮ ᱰᱟᱠᱛᱟᱨ, ᱤᱧᱡᱤᱱᱤᱭᱟᱨ, ᱯᱨᱚᱯᱷᱮᱥᱚᱨ ᱦᱚᱸᱵᱚᱱ ᱵᱮᱱᱟᱜ ᱠᱟᱱᱟ᱾ ᱮᱱᱛᱮ ᱠᱷᱟᱱ ᱡᱩᱫᱤ ᱡᱚᱝᱞᱤᱢ ᱢᱮᱱᱟ, ᱡᱚᱝᱞᱤ ᱚᱠᱚᱭ ᱠᱚ ᱢᱮᱛᱟ ᱠᱚᱣᱟ? ᱡᱟᱦᱟᱸᱭ ᱚᱞᱚᱜ ᱯᱟᱲᱦᱟᱣ ᱵᱟᱭ ᱵᱟᱲᱟᱭᱟ, ᱡᱟᱦᱟᱸᱭ ᱫᱚ ᱥᱚᱝᱥᱠᱟᱨ ᱵᱟᱭ ᱵᱟᱲᱟᱭᱟ, ᱡᱟᱦᱟᱸᱭ ᱫᱚ ᱥᱚᱵᱷᱚ ᱚᱥᱚᱵᱷᱚ ᱵᱟᱭ ᱵᱩᱡᱟ, ᱡᱟᱦᱟᱸᱭ ᱫᱚ ᱵᱤᱨ ᱠᱚᱨᱮ ᱰᱚᱸᱰᱷᱚᱨ ᱠᱚᱨᱮ ᱛᱟᱦᱮᱱᱟ᱾ ᱟᱫᱚ ᱡᱟᱦᱟᱸ ᱢᱤᱫ ᱠᱟᱛᱷᱟ ᱨᱮ ᱵᱩᱡᱩᱜ ᱠᱟᱱᱟ, ᱟᱹᱰᱤ ᱫᱤᱱ ᱠᱚ ᱢᱮᱛᱟ ᱵᱚᱱ ᱠᱟᱱ ᱛᱟᱦᱮᱱᱟ ᱟᱵᱚ ᱫᱚ ᱟᱹᱫᱤᱵᱟᱹᱥᱤ, ᱛᱟᱨᱯᱚᱨᱮ ᱵᱚᱱᱚᱵᱟᱥᱤ᱾ ᱟᱫᱚ ᱚᱱᱠᱟ ᱜᱮ ᱵᱟᱹᱭ ᱵᱟᱹᱭ ᱛᱮ ᱟᱵᱚ ᱫᱚ ᱵᱤᱨ ᱠᱚᱨᱮᱱ, ᱡᱮᱢᱚᱱ ᱟᱥᱟᱢ ᱨᱮᱱ ᱠᱚ ᱢᱮᱛᱟ ᱠᱚᱣᱟ ᱮᱠᱷᱚᱱᱳ ᱴᱤ ᱴᱨᱟᱭᱤᱵᱥ, ST ᱡᱟᱹᱛᱤ ᱡᱩᱲᱟᱹ ᱟᱹᱣᱨᱤ ᱠᱚ ᱧᱟᱢᱟ᱾ ᱴᱨᱟᱭᱵᱮᱞ ᱥᱮ ST ᱡᱟᱹᱛᱤ ᱡᱩᱲᱟᱹ ᱟᱹᱣᱨᱤ ᱠᱚ ᱧᱟᱢᱟ᱾ ᱴᱤ ᱴᱨᱟᱭᱤᱵᱥ ᱢᱟᱱᱮ ᱟᱢ ᱫᱚ ᱪᱟ ᱫᱟᱨᱮ ᱠᱟᱱᱟᱢ᱾ ᱟᱫᱚ ᱚᱱᱟ ᱠᱷᱟᱹᱛᱤᱨ ᱜᱮ ᱢᱤᱫᱴᱮᱱ ᱟᱵᱚᱣᱟᱜ ᱫᱚ ᱚᱯᱚᱢᱟᱱ, ᱠᱟᱨᱚᱱ ᱟᱵᱚ ᱫᱚ ᱢᱟᱹᱱᱢᱤ ᱠᱟᱱᱟ ᱵᱚᱱ, ᱦᱚᱲ ᱠᱟᱱᱟ ᱵᱚᱱ᱾ ᱵᱷᱟᱨᱚᱛ ᱫᱤᱥᱚᱢ ᱨᱮ ᱡᱩᱫᱤ ᱡᱚᱛᱚ ᱦᱚᱲᱟᱜ ᱚᱫᱷᱤᱠᱟᱨ ᱢᱮᱱᱟᱜᱼᱟ, ᱟᱵᱚ ᱟᱹᱫᱤᱵᱟᱹᱥᱤ ᱠᱚᱣᱟᱜ ᱦᱚᱸ ᱚᱫᱷᱤᱠᱟᱨ ᱱᱤᱥᱪᱚᱭ ᱢᱮᱱᱟᱜᱼᱟ᱾ ᱢᱮᱱᱠᱷᱟᱱ ᱴᱤ ᱴᱨᱟᱭᱤᱵᱥ ᱪᱮᱫᱟᱜ ᱠᱚ ᱢᱮᱛᱟ ᱵᱚᱱᱟ, ᱱᱚᱣᱟ ᱞᱟᱹᱜᱤᱫ ᱟᱵᱚᱣᱟᱜ ᱥᱚᱝᱜᱚᱴᱷᱚᱱ ᱠᱚ ᱟᱹᱰᱤᱜᱟᱱ ᱠᱚ ᱟᱱᱫᱳᱞᱚᱱᱮᱜᱼᱟ᱾ ᱚᱱᱠᱟᱜᱮ ᱡᱮᱢᱚᱱ ᱵᱚᱱᱚᱵᱟᱥᱤ, ᱟᱹᱫᱤᱵᱟᱹᱥᱤ, ᱡᱟᱦᱟᱸ ᱟᱵᱚᱣᱟᱜ ᱡᱟᱦᱟᱸ ᱵᱳᱭᱥᱤᱥᱴᱚ ᱠᱟᱱᱟ, ᱚᱱᱟ ᱡᱩᱫᱤ ᱠᱚ ᱩᱞᱞᱚᱝᱜᱷᱚᱱᱮᱫ ᱛᱟᱵᱚᱱᱟ, ᱚᱯᱚᱢᱟᱱ ᱡᱳᱜᱽᱜᱚ ᱦᱩᱭᱩᱜ ᱠᱟᱱᱟ, ᱚᱱᱟ ᱟᱵᱚᱣᱟᱜ ᱮᱠᱟᱞ ᱠᱚᱨᱟᱣ ᱵᱟᱝ ᱫᱚᱨᱠᱟᱨ ᱠᱟᱱᱟ᱾ ᱛᱚ ᱚᱱᱟ ᱠᱷᱟᱹᱛᱤᱨ ᱜᱮ ᱡᱟᱦᱟᱸ ᱡᱚᱝᱞᱤ ᱯᱷᱩᱰ ᱧᱩᱛᱩᱢ ᱟᱠᱟᱫ, ᱮᱴᱨᱟᱠᱴᱤᱵᱷ ᱦᱩᱭ ᱠᱟᱱᱟ, ᱟᱹᱰᱤ ᱵᱮᱥ ᱦᱚᱲ ᱱᱚᱡᱚᱨ ᱠᱟᱛᱮ ᱠᱚ ᱦᱤᱡᱩᱜ ᱠᱟᱱᱟ, ᱠᱤᱱᱛᱩ ᱚᱱᱟ ᱧᱩᱛᱩᱢ ᱛᱮ ᱟᱵᱚᱣᱟᱜ ᱴᱳᱴᱟᱞ ᱟᱹᱫᱤᱵᱟᱹᱥᱤ ᱥᱮ ᱥᱟᱱᱛᱟᱲ ᱥᱟᱶᱛᱟ ᱥᱮ ᱟᱵᱚᱣᱟᱜ ᱠᱷᱮᱨᱣᱟᱞ ᱥᱟᱶᱛᱟ ᱵᱚᱫᱱᱟᱢᱚᱜ ᱠᱟᱱᱟ, ᱢᱮᱱᱫᱚ ᱱᱩᱠᱩ ᱫᱚᱠᱚ ᱡᱚᱝᱞᱤ ᱜᱮᱭᱟ᱾ ᱟᱪᱪᱷᱟ ᱜᱚᱢᱠᱮ, ᱢᱤᱫ ᱠᱟᱛᱷᱟ ᱨᱮ ᱤᱧ ᱡᱩᱫᱤᱧ ᱠᱩᱞᱤ ᱢᱮᱭᱟ ᱡᱮ ᱟᱵᱚ ᱟᱹᱫᱤᱵᱟᱹᱥᱤ ᱜᱮᱵᱚᱱ ᱡᱚᱝᱞᱤ ᱜᱮᱭᱟ ᱧᱩᱛᱩᱢ ᱛᱮᱢ ᱵᱮᱱᱟᱣ ᱠᱮᱜᱼᱟ, ᱥᱮ ᱡᱚᱢ ᱧᱩᱣᱟᱜ ᱡᱚᱝᱞᱤ ᱜᱮᱭᱟ? ᱪᱮᱫ ᱡᱚᱝᱞᱤ ᱜᱮᱭᱟ? ᱱᱚᱣᱟ ᱫᱚ ᱦᱩᱭᱩᱜ ᱠᱟᱱᱟ, ᱢᱟᱱᱮ ᱟᱹᱫᱤᱵᱟᱹᱥᱤ ᱜᱮᱵᱚᱱ ᱡᱚᱝᱞᱤ ᱜᱮᱭᱟ ᱥᱮ ᱡᱚᱢ ᱧᱩᱣᱟᱜ ᱡᱚᱝᱞᱤᱭᱟᱜ ᱠᱟᱱᱟ? ᱱᱚᱣᱟ ᱫᱚ ᱡᱚᱢ ᱧᱩ ᱵᱟᱵᱚᱫ ᱛᱮᱫᱚ ᱦᱟᱸᱜ ᱡᱚᱝᱞᱤ ᱫᱚ ᱵᱟᱹᱞᱤᱧ ᱧᱩᱛᱩᱢ ᱠᱟᱫᱟ, ᱟᱹᱞᱤᱧ ᱡᱚᱝᱞᱤ ᱜᱮᱭᱟᱞᱤᱧ ᱟᱨᱠᱤ᱾ ᱟᱪᱪᱷᱟ, ᱟᱪᱪᱷᱟ, ᱟᱪᱪᱷᱟ᱾ ᱟᱹᱞᱤᱧ ᱞᱤᱧ ᱡᱚᱝᱞᱤ ᱜᱮᱭᱟ, ᱵᱤᱨ ᱨᱮᱜᱮ ᱞᱤᱧ ᱡᱚᱱᱢᱚ ᱟᱠᱟᱱᱟ, ᱚᱱᱟ ᱠᱷᱟᱹᱛᱤᱨ ᱛᱮ ᱢᱚᱴᱟᱢᱩᱴᱤ ᱟᱹᱞᱤᱧ ᱞᱮᱠᱟᱛᱮ ᱢᱚᱴᱟᱢᱩᱴᱤ ᱵᱷᱟᱜᱮ ᱞᱤᱧ ᱵᱩᱡᱷᱟᱹᱣ ᱠᱮᱫᱟ, ᱚᱱᱟ ᱥᱚᱨᱴ ᱢᱮᱱᱛᱮ ᱞᱤᱧ ᱤᱭᱟᱹ ᱠᱮᱫᱟ ᱟᱨᱠᱤ᱾ ᱛᱚ ᱜᱚᱢᱠᱮ ᱫᱚ ᱢᱤᱫᱴᱮᱱ ᱟᱹᱥᱩᱞᱚᱜ ᱞᱟᱹᱜᱤᱫ ᱢᱤᱫᱴᱮᱱ ᱯᱚᱱᱛᱷᱟᱭ ᱵᱮᱱᱟᱣ ᱟᱠᱟᱫᱼᱟ, ᱥᱟᱶᱛᱟ ᱵᱚᱫᱱᱟᱢ ᱞᱟᱹᱜᱤᱫ ᱫᱚ ᱵᱟᱝᱟ ᱟᱨᱠᱤ᱾ ᱥᱟᱶᱛᱟ, ᱦᱳᱭ, ᱢᱟ ᱞᱟᱹᱭ ᱵᱮᱱ᱾ ᱥᱟᱶᱛᱟ ᱵᱚᱫᱱᱟᱢ ᱞᱟᱹᱜᱤᱫ ᱫᱚ ᱵᱟᱝ, ᱟᱨ ᱱᱚᱣᱟ ᱫᱚ ᱢᱟᱱᱮ ᱢᱤᱫᱴᱟᱝ ᱱᱤᱡᱮᱨᱟᱜ ᱢᱤᱫᱴᱟᱝ ᱫᱤᱞᱤ ᱢᱚᱡᱩᱨᱤ, ᱡᱟᱛᱮ ᱪᱮᱱᱱᱟᱭ, ᱢᱩᱢᱵᱟᱭ ᱵᱟᱭᱨᱮ ᱠᱟᱹᱢᱤ ᱠᱚ ᱟᱞᱚ ᱪᱟᱞᱟᱣ ᱦᱩᱭᱩᱜ ᱢᱟ᱾ ᱮᱠᱫᱚᱢ, ᱮᱠᱫᱚᱢ᱾ ᱟᱨ ᱱᱤᱡᱮ ᱞᱮᱠᱟ ᱡᱟᱦᱟᱸ ᱛᱤᱱᱟᱹᱜ ᱥᱴᱩᱰᱮᱱᱴ ᱠᱚ ᱢᱮᱱᱟᱜ ᱠᱚ ᱛᱟᱵᱚᱱᱟ ᱥᱮ ᱟᱵᱚ ᱞᱮᱠᱟᱱ ᱡᱩᱣᱟᱹᱱ ᱠᱚ ᱢᱮᱱᱟᱜ ᱠᱚ ᱛᱟᱵᱚᱱᱟ, ᱩᱱᱠᱩ ᱦᱚᱸ ᱟᱵᱚ ᱞᱮᱠᱟ ᱱᱚᱝᱠᱟ ᱠᱚ ᱵᱤᱡᱽᱱᱮᱥ ᱢᱟ᱾ ᱮᱠᱫᱚᱢ, ᱦᱮᱸ, ᱮᱠᱫᱚᱢ, ᱢᱤᱫ ᱵᱟᱨ ᱯᱚᱭᱥᱟ ᱠᱚ, ᱠᱟᱨᱚᱱ ᱵᱟᱭᱨᱮ ᱨᱮ ᱠᱟᱹᱢᱤ ᱠᱟᱛᱮᱫ ᱛᱮᱦᱮᱧ ᱫᱚ ᱵᱟᱝ ᱜᱟᱯᱟᱧ ᱮᱢᱟᱢᱟ, ᱢᱮᱭᱟᱝᱤᱧ ᱮᱢᱟᱢᱟ, ᱠᱤᱱᱛᱩ ᱱᱚᱣᱟ ᱛᱮᱫᱚ ᱦᱮᱸ, ᱵᱮᱥ ᱴᱷᱤᱠ ᱡᱮᱠᱳᱱᱳ ᱟᱹᱰᱤ ᱨᱚᱠᱚᱢ ᱦᱟᱡᱟᱨ ᱯᱨᱚᱠᱟᱨ ᱢᱟᱱᱮ ᱵᱤᱡᱽᱱᱮᱥ ᱢᱮᱱᱟᱜ ᱛᱟᱵᱚᱱᱟ ᱟᱵᱚᱣᱟᱜ᱾ ᱟᱪᱪᱷᱟ, ᱟᱪᱪᱷᱟ, ᱟᱪᱪᱷᱟ᱾ ᱛᱚ ᱥᱟᱹᱨᱤᱜᱮ ᱜᱚᱢᱠᱮ ᱞᱟᱹᱭ ᱠᱮᱜᱼᱟ ᱡᱮ ᱥᱟᱶᱛᱟ ᱵᱚᱫᱱᱟᱢ ᱞᱟᱹᱜᱤᱫ ᱫᱚ ᱦᱟᱸᱜ ᱱᱚᱣᱟ ᱫᱚ ᱵᱟᱭ ᱧᱩᱛᱩᱢ ᱟᱠᱟᱜᱼᱟ᱾ ᱟᱡ ᱡᱮᱦᱮᱛᱩ ᱵᱤᱨ ᱨᱮᱜᱮ ᱡᱟᱱᱟᱢ ᱟᱠᱟᱱᱟ, ᱵᱤᱨ ᱵᱩᱨᱩ ᱫᱟᱨᱮ ᱱᱟᱹᱲᱤ ᱠᱚ ᱱᱚᱣᱟ ᱠᱚ ᱛᱟᱞᱟ ᱨᱮᱜᱮ ᱦᱟᱨᱟ ᱟᱠᱟᱱᱟ, ᱱᱚᱣᱟ ᱠᱚ ᱫᱟᱜ ᱥᱮ ᱦᱚᱸᱜᱼᱚ ᱱᱟ ᱡᱟᱦᱟᱸ ᱥᱩᱨ ᱥᱩᱯᱩᱨ ᱡᱟᱦᱟᱸ ᱠᱚ ᱢᱮᱱᱟᱜᱼᱟ ᱜᱟᱰᱟ ᱢᱩᱰᱩ, ᱱᱚᱣᱟ ᱠᱚᱨᱮ ᱜᱮ ᱧᱤᱨ ᱵᱟᱲᱟ ᱠᱟᱛᱮ ᱠᱷᱮᱞ ᱠᱷᱮᱯᱮᱞ ᱠᱟᱛᱮ ᱦᱟᱨᱟ ᱟᱠᱟᱱᱟ᱾ ᱚᱱᱟ ᱠᱷᱟᱹᱛᱤᱨ ᱟᱡ ᱱᱤᱡᱮᱭ ᱡᱚᱝᱞᱤ ᱜᱮᱭᱟ, ᱢᱟᱱᱮ ᱡᱚᱝᱜᱚᱞ ᱨᱮ ᱢᱮᱱᱟᱭ ᱦᱚᱛᱮᱡ ᱛᱮᱭ ᱢᱮᱱᱮᱜᱼᱟ ᱱᱚᱣᱟ ᱫᱚ ᱡᱚᱝᱞᱤ ᱯᱷᱩᱰ ᱧᱩᱛᱩᱢ ᱠᱮᱜᱼᱟ, ᱢᱮᱱᱠᱷᱟᱱ ᱟᱹᱫᱤᱵᱟᱹᱥᱤ ᱠᱚ ᱵᱚᱫᱱᱟᱢ ᱠᱚ ᱞᱟᱹᱜᱤᱫ ᱫᱚ ᱵᱟᱝ, ᱟᱹᱫᱤᱵᱟᱹᱥᱤ ᱠᱚ ᱚᱯᱚᱢᱟᱱ ᱠᱚ ᱞᱟᱹᱜᱤᱫ ᱫᱚ ᱵᱟᱝ᱾ ᱟᱨ ᱱᱚᱣᱟ ᱦᱚᱸᱭ ᱢᱮᱱᱮᱜᱼᱟ, ᱡᱩᱫᱤ ᱱᱚᱣᱟ ᱧᱩᱛᱩᱢ ᱨᱮ ᱥᱚᱢᱚᱥᱥᱟ ᱦᱩᱭᱩᱜᱼᱟ, ᱥᱟᱱᱛᱟᱲ ᱥᱟᱶᱛᱟ, ᱠᱷᱮᱨᱣᱟᱞ ᱥᱟᱶᱛᱟ, ᱟᱹᱫᱤᱵᱟᱹᱥᱤ ᱥᱟᱶᱛᱟ ᱡᱩᱫᱤ ᱵᱚᱫᱱᱟᱢᱚᱜᱼᱟ, ᱱᱚᱣᱟ ᱧᱩᱛᱩᱢ ᱦᱚᱸᱭ ᱵᱚᱫᱚᱞᱟ᱾ ᱢᱮᱱᱠᱷᱟᱱ ᱟᱭᱟᱜ ᱢᱤᱫᱴᱮᱱ ᱟᱹᱰᱤ ᱢᱟᱨᱟᱝ ᱩᱭᱦᱟᱹᱨ, ᱡᱟᱦᱟᱸ ᱤᱧ ᱠᱩᱥᱤᱭᱟᱜ ᱛᱟᱭᱟ, ᱢᱮᱱᱫᱚ ᱪᱮᱱᱱᱟᱭ, ᱢᱩᱢᱵᱟᱭ, ᱢᱚᱦᱟᱨᱟᱥᱴᱨᱚ, ᱜᱩᱡᱽᱨᱟᱴ ᱵᱟᱝ ᱪᱟᱞᱟᱣ ᱠᱟᱛᱮᱫ ᱟᱹᱛᱩ ᱫᱤᱥᱚᱢ ᱨᱮᱜᱮ ᱟᱭᱳ ᱵᱟᱵᱟ ᱛᱟᱠᱚ ᱥᱟᱞᱟᱜ ᱢᱤᱫ ᱛᱮ ᱛᱟᱦᱮᱸ ᱠᱟᱛᱮᱫ ᱟᱡ ᱱᱚᱣᱟ ᱠᱟᱹᱢᱤ ᱦᱚᱨᱟᱭ ᱥᱟᱵ ᱨᱟᱠᱟᱵ ᱟᱠᱟᱫᱼᱟ᱾ ᱟᱨᱚ ᱟᱭᱢᱟ ᱜᱟᱱ ᱦᱚᱲ ᱱᱚᱣᱟ ᱠᱚ ᱠᱟᱹᱢᱤ ᱛᱟᱵᱚᱱ ᱢᱟ᱾ ᱧᱮᱞ ᱟᱠᱟᱫ ᱵᱚᱱ ᱟᱭᱢᱟ ᱜᱟᱱ ᱯᱟᱛᱟ ᱴᱟᱺᱰᱤ ᱨᱮ ᱞᱟᱫ ᱡᱤᱞ, ᱨᱟᱯᱟᱜ ᱡᱤᱞ ᱡᱚᱛᱚᱣᱟᱜ ᱠᱚ ᱟᱹᱠᱷᱨᱤᱧᱟ, ᱢᱮᱱᱠᱷᱟᱱ ᱱᱩᱭ ᱦᱚᱸ ᱱᱚᱝᱠᱟᱱᱟᱜ ᱡᱟᱭᱜᱟ ᱨᱮ ᱱᱚᱣᱟᱭ ᱠᱟᱹᱢᱤ ᱠᱟᱱᱟ᱾ ᱟᱵᱚ ᱵᱚᱱ ᱧᱮᱞ ᱟᱠᱟᱫᱼᱟ ᱡᱚᱱᱚᱜ ᱜᱟᱞᱟᱝ, ᱯᱟᱹᱴᱭᱟᱹ ᱜᱟᱞᱟᱝ ᱠᱷᱚᱱ ᱮᱦᱚᱵ ᱠᱟᱛᱮᱫ ᱥᱟᱱᱟᱢᱟᱜ ᱟᱵᱚ ᱠᱚᱣᱟᱜ ᱡᱟᱦᱟᱸ ᱛᱤᱱᱟᱹᱜ ᱠᱟᱱ ᱛᱟᱵᱚᱱᱟ, ᱱᱚᱣᱟ ᱠᱚ ᱪᱮᱛᱟᱱ ᱨᱮ ᱟᱵᱚ ᱟᱹᱫᱤᱵᱟᱹᱥᱤ ᱠᱚᱵᱚᱱ ᱵᱟᱧᱪᱟᱣ ᱫᱟᱲᱮᱭᱟᱜᱼᱟ᱾ ᱱᱚᱣᱟ ᱜᱮ ᱜᱚᱢᱠᱮᱭᱟᱜ ᱢᱤᱫᱴᱮᱱ ᱯᱷᱳᱠᱟᱥ ᱠᱟᱱ ᱛᱟᱭᱟ, ᱵᱟᱨᱦᱮ ᱫᱤᱥᱚᱢ ᱵᱟᱝ ᱪᱟᱞᱟᱣ ᱠᱟᱛᱮᱫ ᱚᱲᱟᱜ ᱥᱩᱯᱩᱨ ᱨᱮ ᱛᱟᱦᱮᱸ ᱠᱟᱛᱮᱫ ᱦᱚᱸ᱾ ᱟᱪᱪᱷᱟ ᱜᱚᱢᱠᱮ, ᱢᱩᱪᱟᱹᱫ ᱨᱮ ᱤᱧ ᱦᱟᱸᱜ ᱠᱩᱞᱤ ᱢᱤᱭᱟᱹᱧ᱾ ᱱᱚᱰᱮ ᱫᱚ ᱦᱟᱸᱜ ᱡᱟᱦᱟᱸ ᱵᱤᱨ ᱠᱚᱨᱮ ᱠᱚ ᱧᱟᱢᱚᱜᱼᱟ, ᱡᱟᱦᱟᱸ ᱪᱮᱬᱮ ᱪᱩᱯᱨᱤ, ᱢᱮᱨᱚᱢ, ᱥᱩᱠᱨᱤ, ᱥᱮ ᱟᱵᱚ ᱡᱟᱦᱟᱸ ᱚᱲᱟᱜ ᱠᱚᱨᱮ ᱵᱚᱱ ᱪᱟᱥ ᱠᱚᱣᱟ, ᱱᱩᱠᱩ ᱠᱚᱣᱟᱜ ᱡᱤᱞ ᱜᱮᱢ ᱵᱮᱱᱟᱣᱮᱫᱼᱟ ᱥᱮ ᱪᱤᱞᱤ ᱠᱚᱣᱟᱜ ᱡᱤᱞ ᱠᱚᱢ ᱨᱟᱯᱟᱜ ᱟᱠᱚ ᱠᱟᱱᱟ ᱥᱮ ᱪᱮᱫ ᱠᱚ ᱞᱮᱴᱚ ᱠᱚᱢ ᱵᱮᱱᱟᱣ ᱟᱠᱚ ᱠᱟᱱᱟ? ᱵᱟᱝ, ᱵᱟᱝ, ᱱᱚᱰᱮ ᱫᱚ ᱮᱠᱪᱩᱭᱮᱞᱤ ᱢᱟᱱᱮ ᱟᱵᱚᱣᱟᱜ ᱡᱟᱦᱟᱸ ᱛᱟᱦᱮᱱ ᱠᱟᱱᱟ, ᱡᱟᱦᱟᱸ ᱵᱚᱭᱞᱟᱨ ᱟᱨᱠᱤ, ᱵᱚᱭᱞᱟᱨ ᱯᱳᱞᱴᱨᱤ ᱡᱤᱞ, ᱚᱱᱮ ᱚᱱᱟ ᱠᱚ ᱛᱟᱦᱮᱱ ᱠᱟᱱᱟ, ᱟᱨ ᱫᱮᱥᱤ ᱥᱤᱢ ᱡᱤᱞ, ᱚᱱᱮ ᱚᱱᱟ ᱛᱟᱦᱮᱱ ᱠᱟᱱᱟ᱾ ᱟᱨ ᱵᱤᱨ ᱠᱚᱨᱮᱱᱟᱜ ᱫᱚ ᱪᱮᱬᱮ ᱡᱤᱞ, ᱚᱱᱟ ᱠᱚᱫᱚ ᱵᱟᱝᱟ᱾ ᱟᱪᱪᱷᱟ᱾ ᱟᱨ ᱵᱤᱨ ᱠᱚᱨᱮᱱᱟᱜ ᱡᱤᱱᱤᱥ ᱫᱚ ᱮᱠᱪᱩᱭᱮᱞᱤ ᱢᱤᱫᱴᱟᱝ ᱜᱮ ᱯᱨᱚᱰᱟᱠᱴ ᱢᱮᱱᱟᱜᱼᱟ, ᱢᱟᱱᱮ ᱵᱤᱨ ᱨᱮᱱᱟᱜ ᱫᱚ, ᱢᱟᱱᱮ ᱡᱟᱦᱟᱸ ᱫᱚᱠᱚ ᱢᱮᱛᱟᱜ ᱠᱟᱱᱟ ᱚᱱᱮ ᱤᱭᱟᱹ ᱟᱨᱠᱤ, ᱦᱟᱣ ᱯᱚᱴᱚᱢ ᱟᱨᱠᱤ, ᱢᱟᱱᱮ ᱦᱟᱣ ᱨᱤᱫ ᱟᱨᱠᱤ᱾ ᱟᱪᱪᱷᱟ, ᱟᱪᱪᱷᱟ, ᱟᱪᱪᱷᱟ᱾ ᱞᱟᱞ ᱯᱤᱯᱲᱮᱨ ᱪᱟᱴᱱᱤ, ᱚᱱᱮ ᱚᱱᱟ ᱜᱮ, ᱠᱟᱨᱚᱱ ᱚᱱᱟ ᱫᱚ ᱵᱟᱹᱞᱤᱧ ᱵᱮᱱᱟᱣ ᱠᱮᱭᱟ ᱦᱟᱛᱠᱟᱹᱢ᱾ ᱠᱟᱨᱚᱱ ᱢᱤᱫ ᱦᱚᱲ ᱟᱢᱮᱨᱤᱠᱟ ᱨᱮ ᱛᱟᱦᱮᱱᱟᱭ ᱛᱟᱦᱮᱸᱫ᱾ ᱟᱫᱚ ᱟᱢᱮᱨᱤᱠᱟ ᱨᱮ ᱛᱟᱦᱮᱱᱟᱭ ᱛᱟᱦᱮᱸᱫ, ᱩᱱᱤ ᱡᱚᱠᱷᱚᱱ ᱠᱳᱞᱠᱟᱛᱟᱭ ᱦᱮᱡ ᱮᱱᱟ, ᱞᱟᱹᱭᱫᱟᱭ, "ᱤᱧ ᱵᱟᱲᱟᱭᱟᱹᱧ ᱡᱚᱝᱜᱚᱞ ᱢᱚᱦᱚᱞ ᱨᱮᱫᱚ ᱱᱚᱣᱟ ᱡᱤᱱᱤᱥ ᱠᱚ ᱧᱟᱢᱚᱜᱼᱟ᱾" ᱟᱫᱚ ᱞᱟᱹᱭᱫᱟᱭ, "ᱩᱱᱟᱹᱜ ᱪᱮᱛᱟᱱ ᱛᱤᱧ ᱦᱮᱡ ᱮᱱᱟ ᱩᱰᱟᱹᱣ ᱠᱟᱛᱮᱫ," ᱞᱟᱹᱭᱫᱟᱭ, "ᱠᱤᱱᱛᱩ ᱛᱮᱦᱮᱧ ᱱᱚᱣᱟ ᱡᱤᱱᱤᱥ ᱵᱟᱹᱧ ᱧᱟᱢ ᱞᱮᱫᱟ, ᱟᱹᱰᱤ ᱫᱩᱠ ᱨᱮᱱᱟᱜ ᱠᱟᱛᱷᱟ ᱠᱟᱱᱟ᱾" ᱞᱟᱹᱭᱫᱟᱭ, ᱩᱱ ᱦᱤᱞᱳᱜ ᱢᱟᱱᱮ ᱯᱟᱜᱽᱞᱟ ᱪᱟᱵᱟ ᱟᱠᱟᱱᱟᱭ᱾ ᱟᱫᱚ ᱚᱱᱟ ᱦᱚᱸ ᱪᱤᱱᱛᱟᱹ ᱵᱷᱟᱵᱽᱱᱟ ᱦᱩᱭᱱᱟ ᱱᱤᱡᱮ, ᱛᱟᱦᱚᱞᱮ ᱠᱟᱹᱴᱤᱡ ᱥᱞᱟᱭᱤᱰ ᱞᱮᱠᱟ ᱛᱟᱦᱚᱞᱮ ᱱᱚᱣᱟ ᱡᱤᱱᱤᱥ ᱟᱹᱜᱩ ᱞᱮᱠᱷᱟᱱ ᱫᱚ, ᱞᱟᱹᱭᱫᱟ ᱩᱱᱟᱹᱜ ᱯᱚᱭᱥᱟ ᱠᱟᱛᱮᱫ ᱠᱷᱚᱨᱪᱟ ᱠᱟᱛᱮᱧ ᱦᱮᱡ ᱮᱱᱟ ᱠᱳᱞᱠᱟᱛᱟ ᱠᱷᱚᱱ, ᱯᱷᱤᱨ ᱠᱳᱞᱠᱟᱛᱟ ᱠᱷᱚᱱ ᱱᱚᱸᱰᱮᱧ ᱦᱮᱡ ᱮᱱᱟ, ᱟᱨ ᱩᱱᱤ ᱡᱤᱱᱤᱥ ᱵᱟᱭ ᱧᱟᱢ ᱞᱮᱫᱟ᱾ ᱤᱧ ᱩᱱ ᱦᱤᱞᱳᱜ ᱢᱮᱛᱟᱫᱤᱧᱟ, "ᱡᱟᱦᱟᱸ ᱠᱟᱛᱮ ᱜᱮ ᱧᱟᱢᱤᱧ ᱢᱮ ᱠᱟᱹᱴᱤᱡ ᱪᱟᱞᱟᱝ ᱦᱤᱞᱳᱜ᱾" ᱤᱧ ᱞᱟᱹᱭᱫᱟᱹᱧ, "ᱵᱟᱝ, ᱚᱦᱚ ᱠᱮᱭᱟᱹᱧ ᱛᱮᱦᱮᱧ ᱫᱚ᱾" ᱟᱨ ᱩᱱ ᱦᱤᱞᱳᱜ ᱠᱷᱚᱱ ᱜᱮ ᱟᱫᱚ ᱚᱱᱟ ᱦᱚᱸ ᱫᱚᱦᱚ ᱦᱩᱭᱮᱱᱟ ᱟᱨᱠᱤ᱾ ᱟᱨ ᱟᱹᱰᱤᱜᱟᱱ ᱨᱤᱠᱩᱭᱮᱥᱴ ᱦᱤᱡᱩᱜ ᱠᱟᱱᱟ ᱱᱚᱝᱠᱟ ᱡᱮ ᱱᱚᱣᱟ ᱡᱤᱱᱤᱥ ᱵᱷᱟᱜᱮ ᱡᱤᱱᱤᱥ ᱠᱟᱱᱟ, ᱡᱟᱦᱟᱸ ᱫᱚ ᱞᱟᱞ ᱯᱤᱯᱲᱮ ᱪᱟᱴᱱᱤ, ᱡᱟᱦᱟᱸ ᱫᱚ ᱨᱟᱜ ᱟᱨ ᱦᱟᱣ ᱨᱤᱫ᱾ ᱟᱫᱚ ᱚᱱᱟ ᱠᱷᱟᱹᱛᱤᱨ ᱛᱮ ᱱᱚᱣᱟ ᱡᱤᱱᱤᱥ ᱦᱚᱸ ᱫᱚᱦᱚ ᱦᱩᱭᱮᱱᱟ᱾ ᱵᱤᱨ ᱨᱮᱱᱟᱜ ᱫᱚ ᱱᱚᱣᱟ ᱜᱮ ᱠᱟᱱᱟ ᱟᱨᱠᱤ, ᱯᱨᱚᱰᱟᱠᱴ᱾ ᱵᱟᱝ, ᱵᱤᱨ ᱨᱮᱱᱟᱜ ᱯᱨᱚᱰᱟᱠᱴ ᱫᱚ ᱵᱟᱹᱱᱩᱜᱼᱟ᱾ ᱮᱠᱫᱚᱢ᱾ ᱡᱚᱛᱚ᱾ ᱛᱚ ᱢᱤᱫ ᱠᱟᱛᱷᱟ ᱨᱮᱵᱚᱱ ᱟᱸᱡᱚᱢ ᱠᱮᱜᱼᱟ ᱱᱤᱛᱚᱜ ᱡᱟᱦᱟᱸ ᱞᱮᱠᱟ ᱜᱮ, ᱡᱟᱦᱟᱸ ᱟᱵᱚ ᱠᱚ ᱱᱤᱛᱚᱜ ᱠᱚ ᱪᱟᱥᱮᱫ ᱠᱚᱣᱟ ᱯᱳᱞᱴᱨᱤ ᱠᱚ, ᱢᱮᱱᱠᱷᱟᱱ ᱚᱱᱟ ᱥᱟᱶᱛᱮ ᱡᱟᱦᱟᱸ ᱮ ᱞᱟᱹᱭ ᱠᱮᱜᱼᱟ ᱥᱤᱢ ᱡᱤᱞ ᱠᱚ, ᱚᱱᱟ ᱥᱟᱶᱛᱮ ᱡᱟᱦᱟᱸ ᱟᱵᱚᱣᱟᱜ ᱮᱠᱫᱚᱢ ᱥᱮᱫᱟᱭ ᱟᱹᱫ ᱨᱮᱱ ᱦᱚᱲ ᱠᱚ ᱡᱟᱦᱟᱸᱭ ᱠᱚ ᱦᱟᱣ ᱪᱟᱴᱱᱤ, ᱞᱟᱞ ᱯᱤᱯᱲᱮ ᱪᱟᱴᱱᱤ, ᱡᱟᱦᱟᱸᱭ ᱫᱚ ᱟᱢᱮᱨᱤᱠᱟ ᱨᱮᱱ ᱦᱚᱲᱮ ᱚᱰᱟᱨ ᱞᱮᱜᱼᱟ, ᱩᱱᱤ ᱨᱤᱠᱩᱭᱮᱥᱴ ᱞᱮᱜᱼᱟ ᱟᱨ ᱜᱚᱢᱠᱮ ᱩᱱᱤᱭᱟᱜ ᱢᱚᱱᱮ ᱥᱟᱱᱛᱤ ᱞᱮᱫ ᱛᱟᱭᱟ᱾ ᱛᱚ ᱩᱱᱤᱭᱟᱜ ᱱᱤᱛᱚᱜ ᱢᱳᱴ ᱠᱟᱛᱷᱟ ᱱᱚᱣᱟ ᱠᱟᱱᱟ, ᱡᱩᱫᱤᱭᱳᱭ ᱧᱩᱛᱩᱢ ᱟᱠᱟᱫᱼᱟ ᱡᱚᱝᱞᱤ ᱯᱷᱩᱰ, ᱢᱮᱱᱠᱷᱟᱱ ᱟᱭᱟᱜ ᱩᱭᱦᱟᱹᱨ ᱵᱷᱟᱵᱽᱱᱟ ᱫᱚ ᱵᱮᱥ ᱜᱮᱭᱟ, ᱢᱮᱱᱠᱷᱟᱱ ᱧᱩᱛᱩᱢ ᱛᱮ ᱡᱩᱫᱤ ᱥᱟᱶᱛᱟ ᱵᱚᱫᱱᱟᱢᱚᱜ ᱞᱮᱠᱟ, ᱚᱯᱚᱢᱟᱱᱚᱜ ᱞᱮᱠᱟ ᱡᱩᱫᱤ ᱵᱩᱡᱷᱟᱹᱜᱼᱟ, ᱛᱟᱦᱚᱞᱮ ᱜᱚᱢᱠᱮ ᱱᱚᱣᱟ ᱧᱩᱛᱩᱢᱮ ᱵᱚᱫᱚᱞᱟ ᱟᱨ ᱥᱟᱶᱛᱟ ᱵᱚᱫᱱᱟᱢ ᱞᱟᱹᱜᱤᱫ ᱫᱚ ᱵᱟᱭ ᱞᱟᱦᱟᱜᱼᱟ᱾ ᱚᱱᱟ ᱜᱮᱛᱚ? ᱦᱮᱸ, ᱦᱮᱸ, ᱮᱠᱫᱚᱢ ᱥᱤᱭᱳᱨ᱾ ᱮᱠᱫᱚᱢ, ᱮᱠᱫᱚᱢ᱾ ᱮᱠᱫᱚᱢ᱾ ᱴᱷᱤᱠ ᱜᱮᱭᱟ ᱜᱚᱢᱠᱮ, ᱢᱟ ᱡᱚᱦᱟᱨ ᱟᱨ ᱥᱟᱨᱦᱟᱣ᱾ ᱦᱮᱸ, ᱦᱮᱸ, ᱡᱚᱦᱟᱨ, ᱥᱟᱨᱦᱟᱣ᱾ ᱜᱷᱟᱜᱽᱨᱟ ᱣᱟᱴᱟᱨ ᱯᱷᱚᱞᱥ ᱥᱮ ᱜᱷᱟᱜᱽᱨᱟ ᱡᱚᱞᱚᱯᱨᱚᱯᱟᱛ ᱡᱟᱦᱟᱸ ᱱᱚᱰᱮ ᱢᱮᱱᱟᱜᱼᱟ, ᱱᱚᱰᱮ ᱟᱭᱢᱟ ᱜᱟᱱ ᱥᱟᱱᱛᱟᱲ ᱥᱮ ᱟᱹᱫᱤᱵᱟᱹᱥᱤ ᱵᱟᱫ ᱠᱟᱛᱮ ᱨᱮᱦᱚᱸ ᱟᱹᱰᱤ ᱩᱛᱟᱹᱨ ᱱᱚᱰᱮ ᱠᱚ ᱥᱮᱴᱮᱨ ᱟᱠᱟᱱ ᱛᱟᱵᱚᱱᱟ ᱟᱵᱚᱨᱮᱱ ᱮᱴᱟᱜ ᱡᱟᱹᱛ ᱯᱟᱹᱨᱤᱥ ᱨᱮᱱ ᱦᱚᱲ ᱠᱚ᱾ ᱟᱪᱪᱷᱟ ᱫᱟᱫᱟ, ᱛᱚ ᱟᱯᱱᱟᱨ ᱯᱚᱨᱤᱪᱚᱭᱴᱟ ᱮᱠᱴᱩ ᱵᱚᱞᱵᱮᱱ᱾ আমি আসছি হাওড়া জেলা বাগনান শ্যামপুর থানা থেকে। তো এখানে এসে ঝাড়গ্রামের এই যে পরিবেশ, শাল জঙ্গল, খুবই ভালো লেগেছে। আর এখানে ঝাড়গ্রামের মানুষজন এত ভালো, এখানের পরিবেশ, এখানের খাবার দাবার, এখানে কিছু খাবার যেগুলো আমরা নামই শুনিনি কোনো দিন, অথচ এখানে এসে দেখলাম। অথচ মানে চেষ্টা করেছিলাম খাওয়ার, কিন্তু সময় হয়ে ওঠেনি। তো নেক্সট টাইম যখন আসবো, আবার দেখবো যে এই সব খাবারগুলো অন্তত পরখ করে দেখা, টেস্ট করে দেখা। আচ্ছা, আচ্ছা, আচ্ছা। তো এখানে এসে আপনার ফিলিংসটা একটু বলবেন। একটা কথাই বলবো, ঝাড়গ্রামে বারবার আসুন। শুধু প্রকৃতিকে যারা ভালোবাসেন, যারা মানে পরিবেশকে ভালোবাসেন, সবুজকে ভালোবাসেন, তারা অবশ্যই ঝাড়গ্রামে আসুন। ঝাড়গ্রামের পরিবেশ দেখুন, ঝাড়গ্রামের মানুষকে ভালোবাসুন, ঝাড়গ্রামের আদিবাসী মানুষদের সঙ্গে তাদের ভাষা, তাদের আচার ব্যবহার, তাদের মানে সংস্পর্শে থাকার চেষ্টা করুন। একটাই বল। তো আপনাকে অসংখ্য ধন্যবাদ সাঁওতা এভেন ইউটিউব চ্যানেলের পক্ষ থেকে। আপনাদেরও ধন্যবাদ। আর আপনাদের চ্যানেল তো আমি নতুন শুনছি, তো আপনাদের চ্যানেলকে অনেক এ করি যেন আরও আগে বাড়ে, আরও সাবস্ক্রাইবার, আরও লোক দেখুক আপনাদের চ্যানেল। এখানে আমরা একটা ছোট্ট মেয়েকে পেয়েছি, তো কি বলতে চাই, ওর পরিচয়টা একটু নেব। আচ্ছা, তোমার পরিচয়টা একটু বলবে? আমি স্মরণিকা জানা, আমার হাওড়া জেলায় বাড়ি। আচ্ছা, তো এখানে এসে তোমার কিরকম লেগেছে? বেলপাহাড়ি এসে আমার খুব ভালো লেগেছে। অনেক। এখানে কি সব দেখলে? ঝর্ণা দেখলাম, পাহাড় দেখলাম, মন্দির দেখলাম। আচ্ছা, এই শালবনের মাঝে কিরকম লাগছে? ভালো। আচ্ছা, আচ্ছা, আপনি কিছু বলুন। আমি রেখা ভট্টাচার্য বলছি। এখানে আমার এসে খুব ভালো লেগেছে। এখানে সব এই গাছপালা, এসব প্রকৃতি আমাকে খুব ভালো লেগেছে। আর যেসব ঘুরলাম, সব কিছু ভালো লেগেছে। পাহাড়, নদী, ঝর্ণার জল, এসব সব আমাকে ভালো লেগেছে। তো এখানে যে প্রাকৃতিক সৌন্দর্য, যে পশু পাখির মাঝখানে যে জঙ্গলের ভিতরে এই যে টুরিস্ট স্পটটি, যেটি ওয়াটারফলস, এখানে জলপ্রপাত, এই ঘাগরা জলপ্রপাত, এখানে প্রচুর টুরিস্টের সমাগম এখন এই মুহূর্তে। ᱜᱷᱟᱜᱽᱨᱟ ᱡᱚᱞᱚᱯᱨᱚᱯᱟᱛ ᱨᱮ ᱵᱤᱥᱮᱥ ᱠᱤᱪᱷᱩ ᱡᱤᱱᱤᱥ ᱠᱚ ᱢᱮᱱᱟᱜᱼᱟ᱾ ᱛᱚ ᱵᱤᱥᱮᱥ ᱠᱤᱪᱷᱩ ᱡᱤᱱᱤᱥ ᱤᱧ ᱩᱫᱩᱜ ᱟᱵᱚᱱ ᱠᱟᱱᱟ᱾ ᱱᱚᱰᱮ ᱢᱤᱫᱴᱮᱱ ᱰᱚᱸᱰᱷᱚᱨ ᱢᱮᱱᱟᱜᱼᱟ, ᱡᱟᱦᱟᱸ ᱫᱚ ᱫᱷᱤᱨᱤ ᱵᱷᱤᱛᱤᱨ ᱨᱤᱧ ᱵᱚᱞᱚᱜᱼᱟ᱾ ᱦᱚᱴᱚᱜ ᱦᱟᱹᱵᱤᱡ, ᱴᱷᱤᱠ ᱜᱮᱭᱟ᱾ ᱧᱮᱞ ᱯᱮ, ᱤᱧ ᱱᱚᱰᱮᱧ ᱵᱚᱞᱚ ᱟᱠᱟᱱᱟ᱾ ᱱᱚᱝᱠᱟ ᱛᱮᱦᱚᱸ ᱡᱩᱫᱤ ᱱᱚᱣᱟ ᱛᱤ ᱩᱰᱩᱠᱚᱜ ᱛᱤᱧᱟᱹ, ᱦᱟᱸᱜ ᱯᱮ ᱧᱮᱞᱮᱫ ᱛᱤᱧᱟᱹ, ᱱᱚᱝᱠᱟ ᱛᱮᱦᱚᱸ ᱛᱤ ᱩᱰᱩᱠᱚᱜ ᱠᱟᱱ ᱛᱤᱧᱟᱹ᱾ ᱟᱫᱚ ᱚᱱᱠᱟ ᱫᱚ ᱩᱰᱩᱠ ᱵᱟᱝ ᱜᱟᱱᱚᱜᱼᱟ, ᱠᱟᱹᱴᱤᱡ ᱜᱤᱫᱽᱨᱟᱹ ᱠᱚ ᱵᱚᱞᱚ ᱫᱟᱲᱮᱭᱟᱜᱼᱟ, ᱚᱱᱠᱟ ᱛᱮᱠᱚ ᱩᱰᱩᱠ ᱫᱟᱲᱮᱭᱟᱜᱼᱟ᱾ ᱛᱚᱵᱮ ᱡᱟᱭᱦᱳᱠ, ᱦᱚᱸᱜᱼᱚ ᱱᱟ ᱢᱤᱫᱴᱮᱱ ᱟᱹᱰᱤ ᱢᱟᱨᱟᱝ, ᱡᱟᱦᱟᱸ ᱱᱚᱰᱮ ᱦᱟᱸᱜ ᱵᱮᱱᱟᱣ ᱟᱠᱟᱱᱟ, ᱟᱫᱚ ᱪᱤᱠᱟᱹ ᱞᱮᱠᱟᱨᱮ ᱵᱮᱱᱟᱣ ᱮᱱᱟ ᱦᱟᱸᱜ ᱵᱟᱹᱧ ᱵᱟᱲᱟᱭᱟ᱾ ᱛᱚᱵᱮ ᱡᱟᱭᱦᱳᱠ, ᱤᱧᱟᱹᱜ ᱦᱚᱴᱚᱜ ᱦᱟᱹᱵᱤᱡ ᱯᱩᱨᱟᱹ ᱵᱚᱞᱚ ᱜᱟᱱᱚᱜ ᱠᱟᱱᱟ᱾